ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱴᱩᱦᱩᱨ ᱞᱟᱜᱽᱲᱮ ᱥᱮᱨᱮᱧ᱾ ᱥᱮᱨᱮᱧ ᱨᱮᱫᱚ ᱠᱚᱞᱭᱟᱱᱤ ᱢᱩᱨᱢᱩ ᱟᱨ ᱥᱚᱨᱳᱡᱽᱢᱩᱱᱤ ᱥᱚᱨᱮᱱ᱾ ᱡᱚᱡᱚ ᱵᱩᱴᱟᱹ ᱟᱠᱷᱲᱟ ᱪᱟᱢᱪᱤ ᱠᱟᱱᱟ ᱪᱚᱱᱤ, ᱥᱮᱨᱮᱧ ᱥᱮᱨᱮᱧ ᱛᱤᱠᱤᱱ ᱵᱟᱞᱟᱭᱮᱱᱟ, ᱵᱟᱞᱟᱭᱮᱱᱟ ᱫᱚᱭᱟ ᱜᱮ ᱪᱟᱨᱮ᱾ ᱥᱮᱨᱮᱧ ᱥᱮᱨᱮᱧ ᱛᱤᱠᱤᱱ ᱵᱟᱞᱟᱭᱮᱱᱟ, ᱵᱟᱞᱟᱭᱮᱱᱟ ᱫᱚᱭᱟ ᱜᱮ ᱟᱸᱡᱚᱢ ᱠᱮᱫ ᱛᱟᱵᱚᱱᱟᱯᱮ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱴᱩᱦᱩᱨ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱠᱚᱞᱭᱟᱱᱤ ᱢᱩᱨᱢᱩ ᱟᱨ ᱥᱚᱨᱳᱡᱽᱢᱩᱱᱤ ᱥᱚᱨᱮᱱ᱾ ᱢᱤᱫᱴᱟᱝ ᱩᱪᱷᱟᱹᱱ᱾ ᱫᱟᱨᱟᱭ ᱠᱟᱱ 12 ᱪᱟᱱᱟᱪ ᱨᱮᱱᱟᱜ ᱢᱩᱪᱟᱹᱫ ᱵᱤᱱᱤᱰ, ᱢᱮᱱᱫᱚ ᱩᱪᱪᱚ ᱢᱟᱫᱽᱫᱷᱚᱢᱤᱠ ᱵᱤᱱᱤᱰ, ᱯᱚᱥᱪᱤᱢ ᱵᱟᱝᱞᱟ ᱯᱚᱱᱚᱛ ᱨᱮᱱ HS ᱵᱤᱰᱟᱹᱣᱤ ᱠᱚ ᱞᱟᱹᱜᱤᱫ ᱥᱟᱹᱛ ᱥᱟᱯᱲᱟᱣ ᱠᱟᱹᱢᱤ ᱫᱚ ᱪᱟᱹᱞᱩ ᱟᱠᱟᱱᱟ᱾ ᱟᱨ ᱫᱟᱨᱟᱭ ᱠᱟᱱ ᱱᱤᱭᱟᱹ ᱢᱟᱨᱟᱝ ᱵᱤᱱᱤᱰ ᱞᱟᱹᱜᱤᱫ ᱥᱟᱱᱛᱟᱲᱤ ᱢᱤᱰᱤᱭᱟᱢ ᱟᱨ ᱥᱟᱱᱛᱟᱲᱤ ᱥᱟᱛᱟᱢ ᱟᱛᱮ ᱠᱚ ᱯᱟᱲᱦᱟᱜ ᱠᱟᱱ ᱯᱟᱹᱴᱷᱩᱣᱟᱹ ᱠᱚ ᱱᱟᱥᱮᱱᱟᱜ ᱜᱚᱲᱚ ᱟᱠᱚ ᱞᱟᱹᱜᱤᱫ ᱛᱮ, ᱵᱤᱰᱟᱹᱣ ᱞᱟᱹᱜᱤᱫ ᱛᱮ ᱥᱚᱞᱦᱟ ᱯᱚᱨᱟᱢᱮᱥ ᱮᱢᱟ ᱠᱚ ᱞᱟᱹᱜᱤᱫ ᱛᱮ ᱟᱨ ᱵᱟᱰᱟᱭ ᱡᱚᱝ ᱛᱮᱱᱟᱜ ᱠᱚ ᱞᱟᱹᱭ ᱟᱯᱮ ᱞᱟᱹᱜᱤᱫ ᱛᱮ ᱥᱟᱱᱛᱟᱲᱤ ᱟᱠᱷᱲᱟᱭ ᱥᱟᱯᱲᱟᱣ ᱟᱠᱟᱫᱟ ᱞᱟᱭᱤᱵᱷ ᱯᱷᱳᱱ ᱤᱱ ᱯᱨᱳᱜᱨᱟᱢ᱾ ᱫᱟᱨᱟᱭ ᱠᱟᱱ ᱧᱩᱦᱩᱢ ᱢᱟᱦᱟ ᱛᱟᱨᱟᱥᱤᱧ 3 ᱵᱟᱡᱟᱜ ᱚᱠᱛᱮ ᱥᱟᱱᱛᱟᱲᱤ ᱟᱠᱷᱲᱟ ᱨᱮ ᱥᱮᱴᱮᱨᱮ ᱛᱟᱦᱮᱱᱟ ᱵᱟᱦᱤᱨ ᱜᱨᱟᱢ ᱠᱩᱧᱡᱚ ᱵᱤᱦᱟᱨᱤ ᱦᱟᱭ ᱥᱠᱩᱞ ᱨᱮᱱ ᱥᱟᱱᱛᱟᱲᱤ ᱥᱟᱛᱟᱢ ᱨᱮᱱ ᱢᱟᱪᱮᱛ ᱟᱨ ᱥᱤᱞᱮᱵᱟᱥ ᱠᱚᱢᱤᱴᱤ ᱨᱮᱱ ᱥᱚᱦᱮᱫ ᱢᱚᱱᱰᱚᱞ ᱥᱚᱨᱮᱱ᱾ ᱠᱩᱠᱞᱤ ᱠᱚ ᱟᱛᱮᱫ ᱚᱲᱟᱜ ᱦᱚᱲ ᱟᱨ ᱯᱟᱹᱴᱷᱩᱣᱟᱹ ᱠᱚᱯᱮ ᱯᱷᱳᱱ ᱫᱟᱲᱮᱭᱟᱜᱼᱟ ᱱᱤᱭᱟᱹ ᱥᱚᱨᱟᱥᱚᱨᱤ ᱯᱷᱳᱱ ᱛᱮ ᱨᱚᱯᱚᱲ ᱟᱠᱷᱲᱟ ᱨᱮ᱾ ᱚᱠᱛᱚ ᱫᱚ ᱧᱩᱦᱩᱢ ᱢᱟᱦᱟ ᱛᱟᱨᱟᱥᱤᱧ 3 ᱵᱟᱡᱟᱜ ᱠᱷᱚᱱ᱾ ᱯᱷᱳᱱ ᱞᱟᱹᱜᱤᱫ ᱛᱮ ᱯᱷᱳᱱ ᱱᱚᱢᱵᱚᱨ ᱫᱚ ᱞᱟᱹᱭᱚᱜᱚᱜᱼᱟ ᱮᱱ ᱦᱤᱞᱳᱜ ᱜᱮ, ᱤᱱᱟᱹ ᱞᱟᱭᱤᱵᱷ ᱯᱷᱳᱱ ᱤᱱ ᱯᱨᱳᱜᱨᱟᱢ ᱨᱮᱜᱮ᱾ ᱩᱪᱷᱟᱹᱱ ᱢᱩᱪᱟᱹᱫ ᱮᱱᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱡᱤᱛᱮᱱᱫᱨᱚᱱᱟᱛᱷ ᱴᱩᱰᱩ᱾ ᱫᱤᱥᱚᱢ ᱨᱮᱭᱟᱜ ᱥᱚᱦᱟᱲ ᱩᱛᱱᱟᱹᱣ ᱨᱮ ᱢᱤᱰᱤᱞ ᱠᱞᱟᱥ ᱨᱮᱱ ᱢᱟᱱᱣᱟᱣᱟᱜ ᱧᱩᱢᱟᱱᱟᱜ ᱮᱱᱮᱢ ᱦᱮᱱᱟᱜᱼᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱢᱮᱱ ᱟᱠᱟᱫᱼᱟ᱾ ᱫᱤᱥᱚᱢ ᱜᱚᱢᱠᱮᱭᱟᱜ ᱵᱷᱟᱥᱚᱱ ᱪᱮᱛᱟᱱ ᱥᱟᱨᱦᱟᱣ ᱟᱱᱟᱜ ᱵᱚᱪᱚᱜ ᱤᱫᱤ ᱠᱟᱛᱮ ᱢᱤᱫ ᱡᱚᱵᱟᱵᱤ ᱵᱷᱟᱥᱚᱱ ᱨᱮ ᱦᱚᱞᱟ ᱨᱟᱡᱽᱡᱚ ᱥᱚᱵᱷᱟ ᱨᱮ ᱢᱟᱱᱚᱛᱟᱱ ᱢᱳᱫᱤ ᱢᱮᱱ ᱠᱮᱫᱼᱟ, ᱫᱤᱥᱚᱢ ᱨᱮᱱ ᱢᱤᱰᱤᱞ ᱠᱞᱟᱥ ᱢᱟᱱᱣᱟᱣᱟᱜ ᱛᱤᱨᱮ ᱠᱷᱮᱢᱚᱛᱟ ᱮᱢᱚᱜ ᱨᱮ ᱟᱡᱟᱜ ᱥᱚᱨᱠᱟᱨ ᱫᱚ ᱨᱤᱠᱤᱲ ᱢᱩᱨᱠᱷᱟᱹᱭ ᱜᱮ ᱦᱮᱱᱟᱭᱟ᱾ ᱫᱤᱥᱚᱢ ᱨᱮᱱ 25 ᱠᱟᱨᱳᱲ ᱢᱟᱱᱣᱟ ᱱᱮ ᱢᱩᱫᱽ ᱨᱮᱜᱮ ᱨᱮᱸᱜᱮᱡ ᱥᱤᱢᱟᱹ ᱪᱮᱛᱟᱱ ᱛᱮᱠᱚ ᱨᱟᱠᱟᱵ ᱟᱠᱟᱱᱟ ᱢᱮᱱᱛᱮ ᱦᱚᱸ ᱢᱟᱱᱚᱛᱟᱱ ᱢᱳᱫᱤ ᱢᱮᱱ ᱛᱚᱨᱟ ᱠᱮᱫᱼᱟ᱾ ᱫᱤᱞᱞᱤ ᱵᱤᱫᱷᱟᱱ ᱥᱚᱵᱷᱟ ᱵᱟᱪᱷᱱᱟᱣ ᱨᱮᱭᱟᱜ ᱵᱷᱳᱴ ᱜᱟᱯᱟ ᱞᱮᱠᱷᱟᱜᱼᱟ᱾ ᱱᱚᱣᱟ ᱫᱤᱥᱟᱹ ᱥᱟᱡᱽ ᱥᱟᱯᱲᱟᱣ ᱫᱚ ᱦᱩᱭ ᱥᱟᱹᱛ ᱟᱠᱟᱱᱟ᱾ ᱵᱷᱳᱴ ᱞᱮᱠᱷᱟ ᱠᱟᱢᱠᱟᱡᱽ ᱥᱩᱜᱩᱲ ᱟᱨ ᱱᱤᱨᱟᱹᱭ ᱦᱚᱨᱟᱛᱮ ᱦᱩᱭ ᱦᱚᱪᱚᱭ ᱫᱤᱥᱟᱹ ᱡᱚᱛᱚᱢ ᱞᱮᱠᱟᱱ ᱵᱮᱵᱚᱥᱛᱷᱟ ᱥᱟᱵ ᱟᱠᱟᱱᱟ ᱢᱮᱱᱛᱮ ᱫᱤᱞᱞᱤ ᱨᱮᱱ ᱥᱤᱨᱟᱹ ᱵᱟᱪᱷᱚᱱ ᱚᱯᱷᱤᱥᱟᱨ ᱟᱨ ᱮᱞᱤᱥ ᱵᱷᱟᱡᱽ ᱮ ᱢᱮᱱ ᱟᱠᱟᱫᱼᱟ᱾ ᱫᱤᱞᱞᱤ ᱨᱮᱭᱟᱜ 11 ᱜᱚᱴᱟᱝ ᱡᱮᱞᱟ ᱨᱮ 19 ᱜᱚᱴᱟᱝ ᱵᱷᱳᱴ ᱞᱮᱠᱷᱟ ᱠᱮᱱᱫᱨᱚ ᱛᱟᱦᱮᱱ ᱠᱟᱱᱟ ᱢᱮᱱᱛᱮ ᱦᱚᱸ ᱩᱱᱤ ᱢᱮᱱ ᱛᱚᱨᱟ ᱠᱮᱫᱼᱟ᱾ ᱠᱳᱞᱠᱟᱛᱟ ᱨᱮᱭᱟᱜ ᱟᱨᱡᱤ ᱠᱚᱨ ᱢᱮᱰᱤᱠᱮᱞ ᱠᱚᱞᱮᱡᱽ ᱦᱟᱥᱯᱟᱛᱟᱞ ᱨᱮᱱ ᱡᱩᱣᱟᱹᱱ ᱯᱤᱡᱤᱴᱤ ᱰᱟᱠᱛᱟᱨᱟᱜ ᱤᱡᱽᱡᱚᱛ ᱱᱟᱥᱟᱣ ᱟᱨ ᱠᱷᱩᱱ ᱜᱷᱚᱴᱚᱱᱟ ᱨᱮ ᱫᱩᱥᱤ ᱥᱟᱵᱵᱚᱥᱛᱚ ᱟᱠᱟᱱ ᱥᱚᱧᱡᱚᱭ ᱨᱟᱭᱟᱜ ᱯᱟᱹᱥᱤ ᱜᱚᱡ ᱫᱟᱹᱵᱤ ᱠᱷᱚᱡᱽ ᱠᱟᱛᱮ ᱯᱚᱱᱚᱛ ᱥᱚᱨᱠᱟᱨᱟᱜ ᱱᱮᱦᱚᱨ ᱫᱚ ᱠᱳᱞᱠᱟᱛᱟ ᱦᱟᱭᱠᱳᱨᱴ ᱮ ᱠᱷᱟᱨᱤᱡ ᱠᱟᱜᱼᱟ᱾ ᱵᱟᱨ ᱵᱤᱪᱟᱹᱨᱤᱭᱟᱹ ᱫᱮᱵᱟᱝᱥᱩ ᱵᱚᱥᱟᱠ ᱟᱨ ᱵᱤᱪᱟᱹᱨᱤᱭᱟᱹ ᱢᱚᱦᱚᱢᱢᱚᱫ ᱥᱚᱵᱵᱚᱨ ᱨᱚᱥᱤᱫᱤᱭᱟᱜ ᱢᱮᱪ ᱢᱟᱹᱪᱤ ᱱᱚᱣᱟ ᱨᱟᱭ ᱮ ᱮᱢ ᱟᱠᱟᱫᱼᱟ᱾ ᱞᱟᱹᱭ ᱛᱚᱨᱟ ᱞᱮᱠ ᱠᱟᱱᱟ, ᱥᱤᱭᱟᱞᱫᱟ ᱠᱳᱨᱴ ᱥᱚᱧᱡᱚᱭ ᱨᱟᱭ ᱫᱩᱥᱤ ᱠᱟᱱᱟᱭ ᱢᱮᱱᱛᱮ ᱢᱮᱱ ᱠᱟᱛᱮ ᱡᱤᱵᱚᱱ ᱵᱷᱳᱨ ᱡᱤᱦᱚᱞᱮ ᱦᱩᱠᱩᱢ ᱟᱠᱟᱫᱼᱟ᱾ ᱵᱟᱝᱞᱟᱫᱮᱥ ᱨᱮ ᱥᱮᱠᱷ ᱢᱩᱡᱤᱵᱩᱨ ᱨᱚᱦᱢᱟᱱᱟᱜ ᱵᱟᱥᱟ ᱚᱲᱟᱜ ᱨᱟᱹᱯᱩᱫ ᱪᱷᱟᱠᱟᱪᱷᱩᱱ ᱟᱨ ᱥᱮᱸᱜᱮᱞ ᱡᱩᱲᱤ ᱜᱷᱚᱴᱚᱱᱟ ᱤᱫᱤ ᱠᱟᱛᱮ ᱵᱷᱟᱨᱚᱛ ᱫᱚ ᱟᱹᱰᱤ ᱟᱸᱴᱮ ᱨᱚᱲ ᱟᱠᱟᱫᱼᱟ᱾ ᱫᱚᱠᱷᱚᱞᱫᱟᱨᱤ, ᱨᱚᱰᱚᱡ ᱠᱚᱪᱞᱚᱱ ᱟᱨ ᱱᱟᱦᱟᱪᱟᱨ ᱵᱤᱨᱩᱫᱷ ᱛᱤᱸᱜᱩ ᱫᱟᱨᱟᱢ ᱨᱮᱱ ᱟᱹᱭᱩᱨᱤᱭᱟᱹ ᱥᱮᱠᱷ ᱢᱩᱡᱤᱵᱩᱨ ᱨᱚᱦᱢᱟᱱᱟᱜ ᱱᱟᱜᱟᱢᱟᱱᱟᱜ ᱵᱟᱥᱟ ᱚᱲᱟᱜ ᱫᱷᱚᱝᱥᱚ ᱫᱚ ᱟᱹᱰᱤ ᱫᱩᱠ ᱟᱱᱟᱜ ᱠᱟᱱᱟ ᱜᱮ ᱢᱮᱱᱛᱮ ᱠᱮᱱᱫᱨᱤᱭᱚ ᱵᱤᱫᱮᱥ ᱢᱚᱱᱛᱨᱚᱠ ᱨᱮᱱ ᱢᱩᱠᱷᱤᱭᱟᱹ ᱨᱚᱱᱫᱷᱤᱨ ᱡᱚᱭᱥᱣᱟᱞ ᱠᱷᱚᱵᱚᱨᱤᱭᱟᱹ ᱠᱚ ᱴᱷᱮᱱ ᱮ ᱢᱮᱱ ᱟᱠᱟᱫᱼᱟ᱾ ᱧᱩᱢ ᱛᱚᱨᱟ ᱞᱮᱠ ᱠᱟᱱᱟ, ᱵᱟᱝᱞᱟᱫᱮᱥ ᱨᱮ ᱯᱟᱨᱚᱢᱮᱱ ᱥᱟᱹᱜᱩᱱ ᱢᱟᱦᱟ ᱧᱤᱫᱟᱹ ᱯᱩᱞᱤᱥ ᱥᱟᱢᱟᱝ ᱨᱮᱜᱮ ᱵᱚᱝᱜᱚ ᱵᱚᱱᱫᱷᱩᱣᱟᱜ ᱵᱟᱥᱟ ᱚᱲᱟᱜ ᱫᱚ ᱵᱩᱞᱰᱳᱡᱟᱨ ᱛᱮᱠᱚ ᱨᱟᱹᱯᱩᱫ ᱟᱠᱟᱫᱼᱟ᱾ ᱠᱷᱚᱵᱚᱨ ᱠᱷᱟᱴᱚ ᱢᱟᱪᱷᱟᱛᱮ᱾ ᱯᱨᱟᱭ 5 ᱵᱚᱪᱷᱚᱨ ᱛᱟᱭᱚᱢ ᱱᱮ ᱯᱳᱭᱞᱳ ᱵᱷᱟᱨᱚᱛ ᱨᱮᱭᱟᱜ ᱨᱤᱡᱟᱨᱵᱷ ᱵᱮᱝᱠ ᱥᱩᱫ ᱨᱮᱱᱟᱜ ᱦᱟᱨ ᱮ ᱠᱚᱢ ᱠᱮᱫᱼᱟ᱾ ᱟᱨᱵᱤᱟᱭ ᱨᱮᱭᱟᱜ ᱢᱩᱫᱽᱨᱟ ᱱᱤᱛᱤ ᱠᱚᱢᱤᱴᱤ, ᱮᱢᱯᱤᱥᱤ, ᱥᱟᱱᱟᱢ ᱠᱚᱣᱟᱜ ᱢᱤᱫ ᱢᱚᱛ ᱛᱮ 25 ᱵᱮᱥᱤᱥ ᱯᱚᱭᱮᱱᱴ ᱠᱚᱢ ᱠᱟᱜ ᱮ ᱥᱟᱵᱭᱚᱥᱛᱚ ᱟᱠᱟᱫᱼᱟ᱾ ᱵᱷᱟᱨᱚᱛᱤᱭᱚ ᱨᱤᱡᱟᱨᱵᱷ ᱵᱮᱝᱠ, ᱟᱨᱵᱤᱟᱭ, ᱨᱮᱱ ᱜᱚᱵᱷᱚᱨᱱᱚᱨ ᱥᱚᱧᱡᱚᱭ ᱢᱟᱞᱦᱳᱛᱨᱟ ᱱᱚᱣᱟᱭ ᱥᱚᱫᱚᱨ ᱟᱠᱟᱫᱼᱟ᱾ ᱢᱮᱱ ᱛᱚᱨᱟ ᱞᱮᱠ ᱠᱟᱱᱟ, ᱢᱩᱢᱵᱟᱭ ᱨᱮ ᱵᱷᱟᱨᱚᱛᱤᱭᱚ ᱨᱤᱡᱟᱨᱵᱷ ᱵᱮᱝᱠ ᱟᱜ ᱢᱚᱱᱤᱴᱟᱨᱤ ᱯᱚᱞᱤᱥᱤ ᱠᱚᱢᱤᱴᱤ, ᱮᱢᱯᱤᱥᱤ, ᱟᱜ ᱯᱮ ᱢᱟᱦᱟ ᱨᱮ ᱫᱩᱯᱲᱩᱵ ᱛᱮᱦᱮᱧ ᱜᱮ ᱢᱩᱪᱟᱹᱫ ᱟᱠᱟᱱᱟ᱾ ᱮᱸᱫᱽᱨᱟ ᱥᱮ ᱚᱛᱮ ᱢᱟᱦᱟ ᱦᱤᱞᱳᱜ ᱯᱚᱱᱚᱛ ᱜᱚᱢᱠᱮ ᱥᱤ ᱵᱷᱤ ᱟᱱᱚᱱᱫ ᱵᱳᱥᱟᱜ ᱵᱷᱟᱥᱚᱱ ᱛᱟᱞᱟᱛᱮ ᱯᱚᱱᱚᱛ ᱵᱤᱫᱷᱟᱱ ᱥᱚᱵᱷᱟ ᱨᱮᱭᱟᱜ ᱵᱟᱡᱮᱴ ᱫᱩᱯᱲᱩᱵ ᱮᱦᱚᱵᱚᱜᱼᱟ᱾ ᱚᱱᱟ ᱞᱟᱦᱟ ᱱᱮᱭᱟᱢ ᱞᱮᱠᱟᱛᱮ ᱜᱟᱞᱚᱪᱤᱭᱟᱹ ᱢᱟᱱᱚᱛᱟᱱ ᱵᱤᱢᱟᱱ ᱵᱚᱱᱫᱳᱯᱟᱫᱽᱫᱷᱟᱭ ᱫᱚ ᱛᱮᱦᱮᱧ ᱡᱷᱚᱛᱚᱢ ᱫᱚᱞᱟᱜ ᱫᱩᱯᱲᱩᱵ ᱮ ᱰᱟᱠᱮ ᱟᱠᱟᱫᱼᱟ᱾ ᱛᱚᱵᱮ ᱵᱤᱨᱳᱫᱷᱤ ᱵᱤᱡᱮᱯᱤ ᱫᱚᱞ ᱨᱮᱱ ᱫᱚ ᱢᱤᱫ ᱡᱚᱱᱟ ᱮᱢᱮᱞᱮ ᱦᱚᱸ ᱫᱩᱯᱲᱩᱵ ᱨᱮ ᱵᱟᱝ ᱠᱚ ᱥᱮᱞᱮᱫ ᱟᱠᱟᱱᱟ᱾ ᱯᱟᱨᱚᱢᱮᱱ ᱥᱮᱨᱢᱟ ᱢᱩᱪᱟᱹᱫ ᱦᱟᱹᱵᱤᱡ ᱛᱮ 4300 ᱠᱷᱚᱱ ᱦᱚᱸ ᱵᱟᱹᱲᱛᱤ ᱪᱟᱥ ᱟᱨᱡᱚᱱᱤᱭᱟᱹ ᱜᱟᱶᱛᱟ ᱤ-ᱱᱟᱢ ᱯᱳᱨᱴᱟᱞ ᱨᱮ ᱟᱠᱚᱣᱟᱜ ᱧᱩᱛᱩᱢ ᱠᱚ ᱥᱮᱞᱮᱫ ᱟᱠᱟᱫᱼᱟ ᱢᱮᱱᱛᱮ ᱠᱮᱱᱫᱨᱤᱭᱚ ᱪᱟᱥ ᱢᱚᱱᱛᱨᱤ ᱢᱮᱱ ᱟᱠᱟᱫᱼᱟ᱾ ᱱᱚᱣᱟ ᱫᱟᱨᱟᱭ ᱛᱮ 4 ᱠᱟᱨᱳᱲ 80 ᱞᱟᱠᱷ ᱠᱷᱚᱱ ᱦᱚᱸ ᱵᱟᱹᱲᱛᱤ ᱪᱟᱹᱥᱤ ᱠᱮᱱᱫᱨᱚ ᱴᱷᱮᱱ ᱠᱷᱚᱱ ᱠᱟᱹᱣᱰᱤ ᱥᱩᱡᱳᱜᱽ ᱥᱩᱵᱤᱫᱷᱟ ᱠᱚ ᱧᱟᱢ ᱟᱠᱟᱫᱼᱟ ᱢᱮᱱᱛᱮ ᱠᱮᱱᱫᱨᱤᱭᱚ ᱪᱟᱥ ᱢᱚᱱᱛᱨᱤ ᱢᱟᱱᱚᱛᱟᱱ ᱥᱤᱵᱨᱟᱡᱽ ᱥᱤᱝ ᱪᱳᱣᱦᱟᱱ ᱛᱮᱦᱮᱧ ᱨᱟᱡᱽᱡᱚ ᱥᱚᱵᱷᱟ ᱨᱮ ᱢᱤᱫ ᱠᱩᱠᱞᱤ ᱛᱮᱞᱟ ᱨᱮ ᱱᱚᱣᱟᱭ ᱢᱮᱱ ᱟᱠᱟᱫᱼᱟ᱾ ᱩᱯᱚᱡᱟᱹᱛᱤ ᱚᱨᱥᱚᱝ ᱮᱞᱟᱠᱟ ᱨᱮᱭᱟᱜ ᱦᱚᱲᱢᱚ ᱥᱟᱶᱟᱨ ᱯᱚᱨᱤᱥᱮᱵᱟ ᱩᱛᱱᱟᱹᱣ ᱨᱮ ᱥᱚᱨᱠᱟᱨ ᱫᱚ ᱵᱟᱹᱲᱛᱤ ᱢᱮᱫ ᱞᱩᱛᱩᱨᱟᱜ ᱠᱟᱱᱟ ᱢᱮᱱᱛᱮ ᱠᱮᱱᱫᱨᱤᱭᱚ ᱦᱚᱲᱢᱚ ᱥᱟᱶᱟᱨ ᱟᱨ ᱜᱷᱟᱨᱚᱸᱡᱽ ᱵᱷᱟᱹᱞᱟᱹᱭ ᱢᱚᱱᱛᱨᱤ ᱢᱟᱱᱚᱛᱟᱱ ᱡᱮ ᱯᱤ ᱱᱟᱰᱰᱟᱭ ᱢᱮᱱ ᱟᱠᱟᱫᱼᱟ᱾ ᱢᱟᱱᱚᱛᱟᱱ ᱱᱟᱰᱰᱟ ᱫᱚ ᱛᱮᱦᱮᱧ ᱞᱳᱠᱥᱚᱵᱷᱟ ᱨᱮ ᱢᱤᱫ ᱠᱩᱠᱞᱤ ᱛᱮᱞᱟ ᱨᱮ ᱱᱚᱣᱟᱭ ᱢᱮᱱ ᱟᱠᱟᱫᱼᱟ᱾ ᱢᱚᱦᱟᱨᱟᱥᱴᱨᱚ ᱯᱚᱱᱚᱛ ᱱᱟᱜᱽᱯᱩᱨ ᱨᱮ ᱦᱮᱱᱟᱜ ᱵᱤᱫᱚᱨᱵᱷᱚ ᱠᱨᱤᱠᱮᱴ ᱮᱥᱳᱥᱤᱭᱮᱥᱚᱱ ᱥᱴᱮᱰᱤᱭᱟᱢ ᱨᱮ ᱦᱚᱞᱟ ᱦᱩᱭᱮᱱ ᱥᱤᱧ ᱧᱤᱫᱟᱹ ᱨᱮᱭᱟᱜ ᱢᱤᱫ ᱢᱟᱦᱟᱨᱤ ᱠᱨᱤᱠᱮᱴ ᱢᱮᱪ ᱨᱮ ᱥᱟᱯᱲᱮᱫ ᱫᱤᱥᱚᱢ ᱵᱷᱟᱨᱚᱛ ᱫᱚ 4 ᱣᱤᱠᱮᱴ ᱛᱮ ᱤᱝᱞᱮᱱᱰ ᱮ ᱯᱟᱹᱰᱩ ᱠᱮᱫᱮᱭᱟ᱾ ᱥᱠᱳᱨ ᱫᱚ ᱱᱚᱜᱼᱚᱭ ᱱᱚᱝᱠᱟ᱾ ᱤᱝᱞᱚᱱᱰ ᱴᱚᱥ ᱨᱮ ᱡᱤᱛᱟᱹᱣ ᱛᱟᱭᱚᱢ ᱯᱳᱭᱞᱳ ᱵᱮᱴᱤᱝ ᱠᱟᱛᱮ ᱡᱷᱚᱛᱚᱢ ᱣᱤᱠᱮᱴ ᱯᱩᱪᱩᱡ 248, ᱵᱷᱟᱨᱚᱛ 6 ᱣᱤᱠᱮᱴ ᱯᱩᱪᱩᱡ 251᱾ ᱫᱚᱥᱟᱨ ᱢᱤᱫ ᱢᱟᱦᱟᱨᱤ ᱢᱮᱪ ᱫᱚ ᱩᱲᱤᱥᱥᱟ ᱯᱚᱱᱚᱛ ᱠᱚᱴᱚᱠ ᱨᱮ ᱦᱮᱱᱟᱜ ᱵᱟᱨᱟᱵᱟᱴᱤ ᱥᱴᱮᱰᱤᱭᱟᱢ ᱨᱮ ᱢᱮᱭᱟᱝ ᱦᱩᱭᱩᱜᱚᱜᱼᱟ᱾ ᱥᱤᱧ ᱧᱤᱫᱟᱹ ᱨᱮᱭᱟᱜ ᱱᱚᱣᱟ ᱠᱷᱮᱞᱚᱸᱰ ᱫᱚ ᱮᱦᱚᱵᱚᱜᱼᱟ ᱛᱤᱠᱤᱱ ᱟᱹᱪᱩᱨ 1 ᱴᱟᱲᱟᱝ 30 ᱴᱤᱲᱤᱡ ᱠᱷᱚᱱ᱾ ᱢᱮᱱ ᱛᱚᱨᱟ ᱞᱮᱠ ᱠᱟᱱᱟ, ᱯᱮ ᱢᱮᱪ ᱨᱮᱭᱟᱜ ᱥᱤᱨᱤᱡᱽ ᱨᱮ ᱵᱷᱟᱨᱚᱛ ᱫᱚ 1-0 ᱛᱮ ᱞᱟᱦᱟ ᱟᱠᱟᱱᱟ᱾ ᱢᱟᱜᱽ ᱵᱚᱸᱜᱟ ᱪᱟᱵᱟᱜ ᱛᱮ ᱛᱤᱱᱤᱱ ᱫᱤᱱ ᱵᱟᱹᱠᱤ ᱦᱮᱱᱟᱜ ᱨᱮᱦᱚᱸ, ᱨᱮᱭᱟᱲ ᱨᱟᱵᱟᱝ ᱫᱚ ᱵᱤᱫᱟᱹᱭ ᱟᱠᱟᱱ ᱞᱮᱠᱟᱜᱮ᱾ ᱠᱳᱞᱠᱟᱛᱟ ᱥᱟᱶᱛᱮ ᱯᱚᱱᱚᱛ ᱨᱮᱭᱟᱜ ᱫᱚᱠᱷᱤᱱ ᱨᱮ ᱦᱮᱱᱟᱜ ᱟᱭᱢᱟ ᱡᱮᱞᱟ ᱠᱚᱨᱮ ᱥᱮᱛᱟᱜ ᱥᱮᱡ ᱟᱹᱰᱤ ᱛᱮᱫ ᱠᱩᱦᱲᱟᱹ ᱞᱮᱜᱼᱟ᱾ ᱛᱚᱵᱮ ᱮᱞᱟᱝ ᱡᱚᱠᱷᱟ ᱫᱚ ᱱᱟᱥᱮ ᱠᱚᱢ ᱟᱠᱟᱱᱟ᱾ ᱫᱟᱨᱟᱠᱟᱱ ᱢᱤᱫ ᱦᱟᱯᱛᱟ ᱮᱞᱟᱝ ᱡᱚᱠᱷᱟ ᱟᱬᱜᱚ ᱨᱟᱠᱟᱵ ᱫᱚ ᱛᱚᱸᱜᱮ ᱛᱟᱦᱮᱱᱟ ᱢᱮᱱᱛᱮ ᱟᱞᱤᱯᱩᱨ ᱟᱵᱚᱦᱟᱣᱟ ᱫᱚᱯᱛᱚᱨᱮ ᱢᱮᱱᱮᱫᱼᱟ᱾ ᱩᱱ ᱚᱠᱛᱮ ᱯᱚᱱᱚᱛ ᱨᱮ ᱫᱟᱜ ᱡᱟᱹᱲᱤ ᱨᱮᱭᱟᱜ ᱡᱟᱦᱟᱱ ᱟᱸᱥ ᱜᱮ ᱵᱟᱹᱱᱩᱜᱼᱟ᱾ ᱦᱚᱭ ᱦᱤᱸᱥᱤᱫ ᱦᱚᱸ ᱥᱩᱠᱷᱟᱹ ᱜᱮ ᱛᱟᱦᱮᱱᱟ ᱢᱮᱱᱛᱮ ᱟᱞᱤᱯᱩᱨ ᱫᱚᱯᱛᱚᱨ ᱰᱚᱜᱚᱨ ᱨᱮ ᱵᱟᱰᱟᱭ ᱟᱠᱟᱱᱟ᱾ ᱡᱟᱦᱟᱸ ᱛᱤᱱᱟᱹᱜ ᱢᱟᱫᱽᱫᱷᱚᱢᱤᱠ ᱵᱤᱱᱤᱰᱤᱭᱟᱹ ᱱᱤᱛ ᱦᱟᱹᱵᱤᱡ ᱛᱮ ᱮᱰᱢᱤᱴ ᱠᱟᱨᱰ ᱵᱟᱝ ᱠᱚ ᱧᱟᱢ ᱟᱠᱟᱫᱼᱟ, ᱠᱳᱞᱠᱟᱛᱟ ᱦᱟᱭᱠᱳᱨᱴ ᱫᱚ ᱩᱱᱠᱩ ᱩᱥᱟᱹᱨᱟ ᱠᱟᱨᱰ ᱮᱢᱚᱜ ᱮ ᱦᱩᱠᱩᱢ ᱟᱠᱟᱫᱼᱟ᱾ ᱢᱮᱭᱟᱝ ᱵᱷᱤᱛᱨᱤ ᱨᱮ ᱩᱱᱠᱩᱣᱟᱜ ᱮᱰᱢᱤᱴ ᱠᱟᱨᱰ ᱟᱠᱚ ᱚᱲᱟᱜ ᱛᱮ ᱥᱮᱴᱮᱨ ᱠᱟᱜ ᱵᱤᱪᱟᱹᱨᱤᱭᱟᱹ ᱵᱤᱥᱥᱚᱡᱤᱛ ᱵᱚᱥᱩᱭ ᱦᱩᱠᱩᱢ ᱟᱠᱟᱫᱼᱟ᱾ ᱱᱚᱛᱮ ᱢᱟᱫᱽᱫᱷᱚᱢᱤᱠ ᱥᱤᱠᱠᱷᱟ ᱯᱚᱨᱥᱚᱫ ᱫᱚ ᱠᱳᱨᱴ ᱟᱜ ᱦᱩᱠᱩᱢ ᱢᱟᱱᱟᱣ ᱵᱟᱛᱟᱣ ᱠᱟᱛᱮ ᱟᱡᱟᱜ ᱚᱯᱷᱤᱥᱤᱭᱟᱞ ᱯᱳᱨᱴᱟᱞ www.wbbsedata.com ᱦᱚᱞᱟ ᱥᱤᱸᱜᱟᱹᱲ 6 ᱴᱟᱲᱟᱝ ᱠᱷᱚᱱᱮ ᱪᱟᱹᱞᱩ ᱞᱮᱫᱼᱟ᱾ ᱮᱱᱟᱝ ᱛᱟᱨᱟᱥᱤᱧ 2 ᱴᱟᱲᱟᱝ ᱦᱟᱹᱵᱤᱡ ᱠᱷᱩᱞᱟᱹ ᱛᱟᱦᱮᱸ ᱠᱟᱱᱟ᱾ ᱞᱟᱹᱭ ᱛᱚᱨᱟ ᱞᱮᱠ ᱠᱟᱱᱟ, ᱮᱸᱫᱽᱨᱟᱭ ᱢᱮᱱᱫᱚ 10 ᱯᱷᱮᱵᱽᱨᱩᱣᱟᱨᱤ ᱠᱷᱚᱱ ᱢᱟᱫᱽᱫᱷᱚᱢᱤᱠ ᱵᱤᱱᱤᱰ ᱮᱦᱚᱵᱚᱜ ᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱥᱟᱱᱛᱟᱲᱤ ᱟᱠᱷᱲᱟ ᱫᱚᱯᱮ ᱟᱸᱡᱚᱢ ᱮᱫᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱥᱴᱩᱰᱤᱭᱳ ᱠᱷᱚᱱ ᱵᱟᱦᱨᱮ ᱵᱟᱸᱠᱩᱲᱟ ᱡᱮᱞᱟ ᱠᱚᱥᱟᱠᱮᱱᱫ ᱟᱛᱳ ᱨᱟᱦᱟᱞᱟ ᱨᱤᱢᱤᱞ ᱜᱟᱶᱛᱟ ᱴᱷᱮᱱ ᱠᱷᱚᱱ ᱛᱩᱢᱟᱹᱞ ᱟᱹᱜᱩ ᱟᱠᱟᱱ ᱟᱠᱷᱲᱟ ᱢᱤᱨᱩ ᱟᱲᱟᱝ᱾ ᱛᱩᱢᱟᱹᱞ ᱨᱮᱫᱚ ᱡᱤᱱᱞᱟᱹᱭ ᱨᱟᱯᱟᱡᱽ ᱠᱤᱥᱠᱩ᱾ ᱛᱮᱦᱮᱧ ᱢᱤᱨᱩ ᱟᱲᱟᱝ ᱟᱠᱷᱲᱟ ᱞᱟᱹᱜᱤᱫ ᱛᱮ ᱠᱚᱥᱟ ᱠᱮᱸᱫᱽ ᱨᱟᱦᱞᱟ ᱨᱤᱢᱤᱞ ᱜᱟᱶᱛᱟ ᱨᱤᱧ ᱦᱮᱡ ᱥᱮᱴᱮᱨ ᱠᱟᱱᱟ᱾ ᱠᱚᱥᱟ ᱠᱮᱸᱫᱽ ᱨᱟᱦᱞᱟ ᱨᱤᱢᱤᱞ ᱜᱟᱶᱛᱟ ᱨᱮᱭᱟᱜ ᱴᱷᱤᱠᱟᱹᱱᱟ ᱫᱚ ᱦᱩᱭᱩᱜ ᱠᱟᱱᱟ ᱟᱛᱳ ᱠᱚᱥᱟ ᱠᱮᱸᱫᱽ, ᱰᱟᱠ ᱚᱲᱟᱜ ᱡᱷᱤᱞᱤᱢᱤᱞᱤ, ᱛᱷᱟᱱᱟ ᱵᱟᱨᱤᱠᱩᱞ, ᱡᱮᱞᱟ ᱫᱚ ᱵᱟᱸᱠᱩᱲᱟ᱾ ᱠᱚᱥᱟ ᱠᱮᱸᱫᱽ ᱨᱟᱦᱞᱟ ᱨᱤᱢᱤᱞ ᱜᱟᱶᱛᱟ ᱨᱮᱱ ᱢᱟᱹᱭ ᱵᱟᱹᱵᱩ ᱛᱟᱠᱚ ᱡᱚᱛᱚ ᱯᱮ ᱦᱮᱡ ᱥᱮᱴᱮᱨ ᱠᱟᱱᱟ ᱛᱚ? ᱦᱳᱭ᱾ ᱵᱟᱦ, ᱟᱹᱰᱤ ᱟᱭᱢᱟ ᱯᱮ ᱦᱮᱡ ᱥᱮᱴᱮᱨ ᱟᱠᱟᱱᱟ᱾ ᱱᱤᱛᱚᱝ ᱫᱚ ᱚᱠᱚᱭ ᱪᱮᱫ ᱠᱚᱵᱚᱱ ᱥᱟᱯᱲᱟᱣ ᱟᱠᱟᱫᱟ, ᱚᱱᱟ ᱜᱮ ᱢᱤᱫ ᱢᱤᱫ ᱛᱮᱵᱚᱱ ᱟᱸᱡᱚᱢᱟ, ᱦᱳᱭ ᱥᱮ? ᱦᱳᱭ᱾ ᱯᱳᱭᱞᱳ ᱛᱮ ᱢᱟᱹᱭ, ᱪᱮᱫ ᱛᱟᱢ ᱧᱩᱛᱩᱢ? ᱵᱚᱨᱥᱟ ᱢᱟᱱᱰᱤ᱾ ᱵᱚᱨᱥᱟ ᱢᱟᱱᱰᱤ, ᱛᱮᱦᱮᱧ ᱟᱢ ᱫᱚ ᱪᱮᱫ ᱮᱢ ᱟᱸᱡᱚᱢ ᱟᱵᱚᱱᱟ? ᱥᱮᱨᱮᱧ᱾ ᱟᱪᱪᱷᱟ, ᱢᱟ ᱥᱮᱨᱮᱧ ᱢᱮ᱾ ᱟᱢ ᱫᱩᱧ ᱠᱤᱨᱤᱧᱟᱜ ᱢᱮ ᱥᱟᱭᱟ, ᱥᱟᱹᱲᱤ, ᱡᱟᱢᱟ, ᱵᱩᱰᱤ ᱨᱮ ᱤᱧ ᱫᱚ ᱩᱠᱩᱨ ᱪᱟᱜ ᱮᱢ ᱠᱤᱨᱤᱧᱟᱫᱤᱧ? ᱵᱩᱰᱤ ᱨᱮ ᱤᱧ ᱫᱚ ᱩᱠᱩᱨ ᱪᱟᱜ ᱮᱢ ᱠᱤᱨᱤᱧᱟᱫᱤᱧ? ᱴᱟᱴᱟ ᱪᱟᱞᱟᱜ ᱟᱞᱟᱝ, ᱴᱟᱠᱟ ᱟᱹᱜᱩᱭᱟᱞᱟᱝ ᱫᱟᱫᱟ ᱨᱮ, ᱪᱟᱸᱫᱚ ᱥᱚᱢᱟᱱ ᱜᱷᱩᱲᱤᱧ ᱠᱤᱨᱤᱧᱟᱢᱟ᱾ ᱫᱟᱫᱟ ᱨᱮ, ᱪᱟᱸᱫᱚ ᱥᱚᱢᱟᱱ ᱜᱷᱩᱲᱤᱧ ᱠᱤᱨᱤᱧᱟᱢᱟ᱾ ᱵᱟᱦ, ᱟᱹᱰᱤ ᱢᱚᱡᱽ ᱢᱤᱫᱴᱮᱱ ᱥᱮᱨᱮᱧ ᱮ ᱟᱸᱡᱚᱢᱟᱫ ᱵᱚᱱᱟ, ᱦᱳᱭ ᱥᱮ? ᱦᱳᱭ᱾ ᱱᱤᱭᱟᱹ ᱯᱚᱨᱮ ᱪᱮᱫ ᱵᱚᱱ ᱟᱸᱡᱚᱢᱟ? ᱢᱟᱹᱭ, ᱪᱮᱫ ᱛᱟᱢ ᱧᱩᱛᱩᱢ? ᱠᱩᱱᱟᱹᱢᱤ ᱢᱩᱨᱢᱩ᱾ ᱠᱩᱱᱟᱹᱢᱤ ᱢᱩᱨᱢᱩ, ᱪᱮᱫ ᱨᱮᱢ ᱯᱟᱲᱦᱟᱜᱼᱟ? 5᱾ 5 ᱨᱮᱢ ᱯᱟᱲᱦᱟᱜᱼᱟ᱾ ᱛᱤᱦᱤᱧ ᱫᱚ ᱟᱢ ᱪᱮᱫ ᱮᱢ ᱟᱸᱡᱚᱢ ᱟᱵᱚᱱᱟ? ᱚᱱᱚᱬᱦᱮ᱾ ᱚᱱᱚᱬᱦᱮᱢ ᱟᱸᱡᱚᱢ ᱟᱵᱚᱱᱟ᱾ ᱢᱟ ᱛᱚᱵᱮ ᱞᱟᱹᱭ ᱢᱮ᱾ ᱚᱞᱚᱜ ᱥᱮᱬᱟᱭ ᱢᱮ ᱨᱚᱵᱤᱫᱟᱥ ᱴᱩᱰᱩ, ᱚᱞᱚᱜ ᱵᱟᱹᱵᱩ ᱥᱮᱬᱟᱭ ᱢᱮ, ᱱᱟᱯᱟᱭ ᱠᱟᱹᱢᱤ ᱠᱟᱹᱢᱤ ᱢᱮ, ᱱᱟᱯᱟᱭ ᱠᱟᱹᱢᱤ ᱨᱮᱜᱮ ᱵᱟᱹᱵᱩ ᱢᱟᱹᱱ ᱫᱚ ᱢᱮᱱᱟᱜᱼᱟ, ᱵᱟᱹᱲᱤᱡ ᱠᱟᱹᱢᱤ ᱥᱟᱦᱟᱭ ᱢᱮ, ᱱᱟᱯᱟᱭ ᱠᱟᱹᱢᱤ ᱥᱟᱢᱟᱝ ᱢᱮ, ᱟᱢᱟᱜ ᱠᱟᱹᱢᱤ ᱧᱮᱞᱛᱮ ᱠᱷᱮᱨᱣᱟᱞ ᱡᱟᱹᱛᱤ ᱠᱚ ᱩᱯᱨᱩᱢ ᱢᱮ᱾ ᱟᱹᱰᱤ ᱢᱚᱡᱽ ᱚᱱᱚᱬᱦᱮ ᱞᱟᱹᱭ ᱠᱮᱫᱟᱭ, ᱦᱳᱭ ᱥᱮ? ᱦᱳᱭ᱾ ᱱᱤᱭᱟᱹ ᱯᱚᱨᱮ ᱵᱟᱹᱵᱩ, ᱪᱮᱫ ᱛᱟᱢ ᱧᱩᱛᱩᱢ? ᱵᱷᱟᱭᱨᱳ ᱢᱩᱨᱢᱩ᱾ ᱵᱷᱟᱭᱨᱳ ᱢᱩᱨᱢᱩ, ᱪᱮᱫ ᱨᱮᱢ ᱯᱟᱲᱦᱟᱜᱼᱟ? ᱠᱞᱟᱥ 7᱾ ᱠᱞᱟᱥ 7 ᱨᱮᱢ ᱯᱟᱲᱦᱟᱜᱼᱟ᱾ ᱛᱤᱦᱤᱧ ᱫᱚ ᱪᱮᱫ ᱥᱟᱯᱲᱟᱣ ᱠᱟᱛᱮᱢ ᱦᱮᱡ ᱠᱟᱱᱟ? ᱚᱱᱚᱬᱦᱮ᱾ ᱚᱱᱚᱬᱦᱮ? ᱟᱪᱪᱷᱟ, ᱢᱟᱥᱮ ᱞᱟᱹᱭ ᱢᱮ᱾ ᱜᱚᱰᱮᱛ ᱠᱚᱨᱮᱱ ᱵᱟᱹᱵᱩ᱾ ᱚᱞ ᱟᱠᱟᱫᱟᱭ ᱥᱟᱨᱚᱫᱟ ᱯᱨᱚᱥᱟᱫᱽ ᱠᱤᱥᱠᱩ᱾ ᱟᱞᱮ ᱜᱚᱰᱮᱛ ᱠᱚᱨᱮᱱ ᱵᱟᱹᱵᱩ ᱢᱮᱱᱟᱭ, ᱟᱹᱰᱤ ᱟᱹᱠᱤᱞ, ᱟᱨ ᱵᱩᱨᱫᱷᱤᱭᱟᱱ᱾ ᱟᱛᱟᱝ ᱯᱤᱸᱰᱟᱹ ᱨᱮ ᱫᱩᱲᱩᱵ ᱫᱩᱲᱩᱵ ᱯᱩᱛᱷᱤ ᱯᱟᱲᱦᱟᱜ ᱟᱭ ᱥᱮᱛᱟᱜ ᱟᱹᱭᱩᱵ᱾ ᱯᱩᱛᱷᱤ ᱟᱛᱮᱫ ᱫᱤᱱᱟᱹᱢ ᱫᱷᱤᱨᱤ ᱜᱷᱩᱴᱩ ᱯᱟᱲᱦᱟᱜ ᱪᱟᱞᱟᱜ ᱟᱭ ᱠᱩᱨᱩᱢᱩᱴᱩ᱾ ᱟᱹᱭᱩᱵ ᱵᱮᱲᱟ ᱫᱚ ᱜᱟᱛᱮ ᱥᱟᱞᱟᱜ ᱠᱩᱞᱦᱤ ᱫᱷᱩᱲᱤ ᱨᱮ ᱮᱱᱮᱡ ᱟᱞᱟᱜ᱾ ᱛᱟᱯᱟᱢ ᱠᱷᱟᱹᱯᱟᱹᱨᱤ ᱵᱟᱹᱱᱩᱜ ᱛᱟᱭᱟ, ᱚᱱᱟ ᱛᱮᱜᱮᱞᱮ ᱠᱩᱥᱤᱭᱟᱭᱟ᱾ ᱮᱸᱜᱟᱛ ᱟᱯᱟᱛᱟᱜ ᱟᱹᱪᱩᱭ ᱟᱸᱡᱚᱢ, ᱚᱱᱟ ᱛᱮᱠᱚ ᱮᱢᱟᱭ ᱞᱟᱹᱰᱩ ᱡᱚᱡᱚᱢ᱾ ᱥᱟᱹᱨᱤ ᱩᱛᱟᱹᱨ ᱠᱟᱛᱷᱟᱭ ᱨᱚᱲᱟ, ᱚᱱᱟ ᱛᱮᱠᱚ ᱢᱮᱛᱟᱭ ᱵᱷᱟᱜᱮ ᱠᱚᱲᱟ᱾ ᱵᱷᱟᱜᱮ ᱜᱤᱫᱽᱨᱟᱹ ᱦᱮᱸ ᱩᱱᱤ ᱞᱮᱠᱟᱱ, ᱦᱩᱭᱩᱜ ᱜᱮᱭᱟ ᱯᱮ ᱢᱚᱱᱮ ᱞᱮᱠᱷᱟᱱ᱾ ᱵᱟᱦ, ᱟᱹᱰᱤ ᱢᱚᱡᱽ ᱚᱱᱚᱬᱦᱮ ᱞᱟᱹᱭ ᱠᱮᱫᱟᱭ, ᱦᱳᱭ ᱥᱮ? ᱦᱳᱭ᱾ ᱱᱤᱭᱟᱹ ᱯᱚᱨᱮ, ᱢᱟᱹᱭ, ᱪᱮᱫ ᱛᱟᱢ ᱧᱩᱛᱩᱢ? ᱤᱧ ᱫᱚ ᱠᱚᱛᱷᱟ ᱥᱚᱨᱮᱱ᱾ ᱟᱢ ᱚᱠᱟ ᱪᱟᱱᱟᱪ ᱨᱮᱢ ᱯᱟᱲᱦᱟᱜᱼᱟ? ᱛᱩᱨᱩᱭ ᱪᱟᱱᱟᱪ ᱨᱤᱧ ᱯᱟᱲᱦᱟᱜᱼᱟ᱾ ᱡᱟᱹᱱᱤᱡ ᱠᱷᱟᱱ ᱟᱢ ᱫᱚ ᱵᱚᱛᱚᱨᱚᱜ ᱠᱟᱱᱟᱢ, ᱦᱮᱸ ᱥᱮ? ᱵᱟᱝ᱾ ᱵᱚᱛᱚᱨ ᱨᱮᱭᱟᱜ ᱪᱮᱫ ᱦᱚᱸ ᱵᱟᱹᱱᱩᱜᱼᱟ, ᱡᱚᱛᱚ ᱜᱮ ᱟᱵᱚ ᱜᱟᱛᱮ ᱠᱟᱱᱟ ᱵᱚᱱ, ᱦᱳᱭ ᱥᱮ? ᱦᱳᱭ᱾ ᱦᱳᱭ᱾ ᱛᱮᱦᱮᱧ ᱟᱢ ᱪᱮᱫ ᱮᱢ ᱟᱸᱡᱚᱢ ᱟᱵᱚᱱᱟ? ᱛᱮᱦᱮᱧ ᱤᱧ ᱫᱚ ᱢᱤᱫᱴᱟᱝ ᱚᱱᱚᱬᱦᱮ ᱟᱸᱡᱚᱢ ᱟᱵᱚᱱ ᱠᱟᱱᱟ᱾ ᱚᱱᱚᱬᱦᱮ? ᱢᱟ ᱞᱟᱹᱭ ᱢᱮ᱾ ᱥᱟᱨᱚᱫᱟ ᱯᱨᱚᱥᱟᱫᱽ ᱠᱤᱥᱠᱩ ᱠᱷᱮᱨᱣᱟᱞ ᱵᱟᱹᱥᱤᱭᱟᱜ ᱚᱞ ᱚᱱᱚᱬᱦᱮ ᱠᱩᱠᱞᱤ᱾ ᱠᱩᱠᱞᱤ᱾ ᱦᱮᱸ ᱭᱳ, ᱥᱤᱫᱩ ᱠᱟᱹᱱᱦᱩ ᱫᱚ ᱟᱵᱚᱨᱮᱱ ᱦᱚᱲ, ᱟᱹᱰᱤ ᱢᱟᱨᱟᱝ ᱦᱚᱲ᱾ ᱪᱟᱞᱟᱣᱮᱱᱟ ᱠᱚ ᱡᱷᱚᱛᱚ ᱟᱵᱚ ᱟᱛᱳ ᱨᱮᱱ, ᱟᱜᱼᱥᱟᱨ ᱠᱟᱹᱯᱤ ᱟᱛᱮ ᱦᱩᱞ ᱦᱩᱞ ᱠᱚ ᱢᱮᱱ, ᱡᱤᱛᱠᱟᱹᱨ ᱥᱤᱫᱩ ᱠᱟᱹᱱᱦᱩ ᱡᱤᱛᱠᱟᱹᱨ, ᱡᱤᱛᱠᱟᱹᱨ ᱢᱟᱨᱟᱝ ᱵᱩᱨᱩ ᱡᱤᱛᱠᱟᱹᱨ, ᱡᱤᱛᱠᱟᱹᱨ, ᱡᱤᱛᱠᱟᱹᱨ ᱡᱟᱦᱮᱨ ᱟᱭᱳ ᱡᱤᱛᱠᱟᱹᱨ᱾ ᱪᱮᱫᱟᱜ, ᱪᱮᱫᱟᱜ ᱠᱚ ᱞᱟᱹᱭᱟ ᱚᱱᱠᱟ ᱭᱳ? ᱪᱮᱫᱟᱜ ᱵᱟᱢ ᱞᱟᱹᱭᱟ? ᱠᱷᱟᱹᱞᱤ ᱢᱚᱪᱟᱢ ᱵᱮᱫᱟ, ᱵᱟᱢ ᱨᱚᱲᱟ, ᱵᱟᱢ ᱡᱚᱢᱟ, ᱠᱷᱟᱹᱞᱤ ᱢᱮᱫ ᱫᱟᱜ ᱮᱢ ᱡᱚᱫᱟ᱾ ᱞᱟᱹᱭ ᱢᱮᱥᱮ ᱭᱳ, ᱥᱟᱹᱨᱤ ᱥᱟᱹᱨᱤ ᱪᱮᱫ ᱛᱟᱵᱚᱱ ᱫᱩᱠ? ᱦᱟᱨᱟ ᱠᱟᱛᱮ ᱫᱟᱫᱟ ᱛᱟᱹᱞᱤᱧ ᱟᱹᱜᱩᱭᱟᱞᱤᱧ ᱥᱩᱠ᱾ ᱢᱟᱹᱭ ᱠᱚᱛᱷᱟ ᱥᱚᱨᱮᱱ ᱟᱹᱰᱤ ᱢᱚᱡᱽ ᱚᱱᱚᱬᱦᱮᱭ ᱟᱸᱡᱚᱢᱟᱫ ᱵᱚᱱᱟᱭ, ᱦᱳᱭ ᱥᱮ? ᱦᱳᱭ᱾ ᱱᱤᱛᱚᱜ ᱢᱤᱫ ᱦᱩᱰᱤᱧ ᱦᱩᱰᱤᱧ ᱵᱟᱹᱵᱩ ᱢᱮᱱᱟᱭᱟ, ᱩᱱᱤᱜᱤᱧ ᱠᱩᱞᱤ ᱞᱮᱜᱮ᱾ ᱵᱟᱹᱵᱩ, ᱪᱮᱫ ᱛᱟᱢ ᱧᱩᱛᱩᱢ? ᱤᱧᱟᱹᱜ ᱧᱩᱛᱩᱢ ᱨᱚᱱᱚᱡᱤᱛ ᱦᱟᱸᱥᱫᱟ᱾ ᱨᱚᱱᱚᱡᱤᱛ ᱦᱟᱸᱥᱫᱟ, ᱚᱠᱟ ᱠᱞᱟᱥ ᱨᱮᱢ ᱯᱟᱲᱦᱟᱜᱼᱟ? ᱤᱧ ᱠᱞᱟᱥ 1 ᱨᱮ ᱯᱟᱲᱦᱟᱜ ᱤᱧ᱾ 1 ᱨᱮ? ᱵᱟᱦ! ᱛᱮᱦᱮᱧ ᱟᱢ ᱪᱮᱫ ᱮᱢ ᱟᱸᱡᱚᱢ ᱟᱵᱚᱱᱟ? ᱤᱧ ᱢᱤᱫᱴᱟᱝ ᱚᱱᱚᱬᱦᱮ ᱟᱸᱡᱚᱢ ᱟᱯᱮ ᱠᱟᱹᱱᱟᱹᱧ᱾ ᱚᱱᱚᱬᱦᱮ? ᱦᱩᱰᱤᱧ ᱦᱩᱰᱤᱧ ᱵᱟᱹᱵᱩ ᱨᱚᱱᱚᱡᱤᱛ ᱦᱟᱸᱥᱫᱟ ᱚᱱᱚᱬᱦᱮᱭ ᱟᱸᱡᱚᱢ ᱟᱵᱚᱱᱟ᱾ ᱞᱟᱹᱭ ᱢᱮ᱾ ᱜᱚᱜᱚ ᱤᱥᱤᱱ ᱫᱟᱠᱟ ᱩᱛᱩ, ᱵᱟᱵᱟ ᱥᱮᱱᱚᱜ ᱥᱤᱭᱳᱜ, ᱵᱟᱵᱟ ᱟᱭᱳ ᱫᱚ ᱥᱮᱱ ᱟᱠᱟᱭ ᱠᱩᱸᱫᱽᱨᱤ ᱵᱮᱞᱮ ᱛᱤᱭᱳᱜ᱾ ᱫᱟᱫᱟ ᱜᱩᱯᱤ ᱠᱟᱰᱟ ᱦᱩᱰᱩᱜ, ᱤᱧ ᱫᱚ ᱜᱩᱯᱤ ᱢᱮᱬᱦᱮᱫ, ᱜᱟᱹᱭ ᱦᱚᱯᱚᱱ ᱫᱚ ᱜᱩᱯᱤ ᱦᱚᱯᱚᱱ ᱫᱚ ᱵᱟᱝ ᱠᱟᱹᱢᱤᱭᱟᱭ ᱜᱚᱜᱚ ᱴᱷᱮᱱᱮ ᱦᱮᱢᱚᱜ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭᱟᱫ ᱵᱚᱱᱟᱭ ᱨᱚᱱᱚᱡᱤᱛ ᱦᱟᱸᱥᱫᱟ᱾ ᱟᱨᱦᱚᱸ ᱢᱤᱫ ᱦᱩᱰᱤᱧ ᱦᱩᱰᱤᱧ ᱢᱟᱹᱭ ᱢᱮᱱᱟᱭᱟ᱾ ᱢᱟᱹᱭ, ᱪᱮᱫ ᱛᱟᱢ ᱧᱩᱛᱩᱢ? ᱤᱧᱟᱹᱜ ᱧᱩᱛᱩᱢ ᱡᱷᱚᱨᱱᱟ ᱥᱚᱨᱮᱱ᱾ ᱡᱷᱚᱨᱱᱟ ᱥᱚᱨᱮᱱ, ᱟᱢ ᱚᱠᱟ ᱪᱟᱱᱟᱪ ᱨᱮᱢ ᱯᱟᱲᱦᱟᱜᱼᱟ? ᱤᱧ ᱠᱞᱟᱥ 2 ᱨᱮ ᱯᱟᱲᱦᱟᱜ ᱟᱹᱧ᱾ ᱠᱞᱟᱥ 2 ᱨᱮ? ᱟᱹᱰᱤ ᱢᱚᱡᱽ, ᱟᱹᱰᱤ ᱢᱚᱡᱽ᱾ ᱟᱢ ᱫᱚ ᱪᱮᱫ ᱥᱟᱯᱲᱟᱣ ᱠᱟᱛᱮᱢ ᱦᱮᱡ ᱟᱠᱟᱱᱟ? ᱤᱧ ᱢᱤᱫᱴᱟᱝ ᱞᱟᱜᱽᱲᱮ ᱥᱮᱨᱮᱧ ᱟᱸᱡᱚᱢ ᱟᱯᱮᱭᱟ᱾ ᱞᱟᱜᱽᱲᱮ ᱥᱮᱨᱮᱧ? ᱞᱟᱜᱽᱲᱮ ᱥᱮᱨᱮᱧ ᱵᱚᱱ ᱟᱸᱡᱚᱢᱟ ᱛᱚ? ᱦᱳᱭ᱾ ᱢᱟ, ᱥᱮᱨᱮᱧ ᱢᱮ᱾ ᱟᱵᱚ ᱟᱠᱷᱲᱟ, ᱟᱵᱚ ᱟᱠᱷᱲᱟ ᱵᱟᱦᱟ ᱫᱟᱨᱮ, ᱡᱚᱛᱚᱱ ᱜᱮᱭᱟ ᱵᱚᱱ ᱫᱚᱭᱱᱟ, ᱡᱚᱛᱚᱱ ᱜᱮᱭᱟ ᱵᱚᱱ ᱫᱚᱭᱱᱟ, ᱟᱠᱷᱲᱟᱭ ᱥᱚᱵᱷᱟᱭᱟ, ᱡᱚᱛᱚᱱ ᱜᱮᱭᱟ ᱵᱚᱱ ᱫᱚᱭᱱᱟ, ᱟᱠᱷᱲᱟᱭ ᱥᱚᱵᱷᱟᱭᱟ᱾ ᱟᱵᱚ ᱡᱟᱹᱛᱤ ᱨᱮᱱᱟᱜ ᱚᱞᱚᱜ ᱡᱤᱨᱤ ᱡᱟᱨᱟ, ᱫᱩᱞᱟᱹᱲ ᱜᱮᱭᱟ ᱵᱚᱱ ᱫᱚᱭᱱᱟ ᱡᱟᱹᱛᱤ ᱢᱟᱨᱥᱟᱞᱟ, ᱫᱩᱞᱟᱹᱲ ᱜᱮᱭᱟ ᱵᱚᱱ ᱫᱚᱭᱱᱟ ᱡᱟᱹᱛᱤ ᱢᱟᱨᱥᱟᱞᱟ᱾ ᱢᱟᱹᱭ ᱡᱷᱚᱨᱱᱟ ᱥᱚᱨᱮᱱ ᱟᱹᱰᱤ ᱢᱚᱡᱽ ᱢᱤᱫᱴᱮᱱ ᱞᱟᱜᱽᱲᱮ ᱥᱮᱨᱮᱧ ᱟᱸᱡᱚᱢᱟᱫ ᱵᱚᱱᱟ, ᱦᱳᱭ ᱥᱮ? ᱦᱳᱭ᱾ ᱦᱮᱸ ᱢᱟᱹᱭ, ᱪᱮᱫ ᱧᱩᱛᱩᱢ ᱛᱟᱢ? ᱩᱨᱱᱤ ᱠᱤᱥᱠᱩ᱾ ᱩᱨᱱᱤ ᱠᱤᱥᱠᱩ, ᱚᱠᱟ ᱠᱞᱟᱥ ᱨᱮᱢ ᱯᱟᱲᱦᱟᱜᱼᱟ? ᱩᱨᱩ ᱥᱨᱮᱱᱤ᱾ ᱚᱨᱩᱱ ᱥᱨᱮᱱᱤ? ᱩᱨᱩ ᱥᱨᱮᱱᱤ᱾ ᱚ ᱟᱪᱪᱷᱟ, ᱛᱤᱦᱤᱧ ᱫᱚ ᱪᱮᱫ ᱮᱢ ᱟᱸᱡᱚᱢ ᱟᱵᱚᱱᱟ? ᱚᱱᱚᱬᱦᱮ᱾ ᱚᱱᱚᱬᱦᱮ? ᱢᱟ ᱞᱟᱹᱭ ᱢᱮᱥᱮ᱾ ᱦᱚᱯᱚᱱ ᱦᱚᱯᱚᱱ ᱯᱤᱯᱤᱲᱤᱡᱟᱝ ᱞᱤᱯᱤ ᱞᱤᱯᱤ ᱩᱰᱟᱹᱜ ᱟᱭ, ᱟᱞᱚ ᱫᱟᱫᱟᱢ ᱜᱚᱡᱮᱭᱟ, ᱵᱟᱦᱟ ᱥᱚᱵᱷᱟᱭᱟ᱾ ᱵᱟᱦ, ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱟᱸᱡᱚᱢᱟᱫ ᱵᱚᱱᱟᱭ ᱢᱟᱹᱭ ᱩᱨᱱᱤ ᱠᱤᱥᱠᱩ᱾ ᱱᱤᱭᱟᱹ ᱯᱚᱨᱮ ᱵᱟᱹᱵᱩ, ᱪᱮᱫ ᱛᱟᱢ ᱧᱩᱛᱩᱢ? ᱚᱨᱠᱚᱱᱫᱮᱵ ᱦᱟᱸᱥᱫᱟ᱾ ᱚᱨᱠᱚᱱᱫᱮᱵ ᱦᱟᱸᱥᱫᱟ, ᱪᱮᱫ ᱨᱮᱢ ᱯᱟᱲᱦᱟᱜᱼᱟ? ᱠᱞᱟᱥ 6᱾ ᱠᱞᱟᱥ 6 ᱨᱮᱢ ᱯᱟᱲᱦᱟᱜᱼᱟ? ᱛᱤᱦᱤᱧ ᱫᱚ ᱟᱢ ᱪᱮᱫ ᱮᱢ ᱟᱸᱡᱚᱢ ᱟᱵᱚᱱᱟ? ᱠᱟᱹᱦᱱᱤ᱾ ᱠᱟᱹᱦᱱᱤᱢ ᱟᱸᱡᱚᱢ ᱟᱵᱚᱱᱟ? ᱠᱟᱹᱦᱱᱤ ᱵᱚᱱ ᱟᱸᱡᱚᱢ ᱜᱮᱭᱟ ᱛᱚ? ᱦᱳᱭ᱾ ᱢᱟ ᱛᱟᱦᱞᱮ ᱞᱟᱹᱭ ᱢᱮ᱾ ᱢᱤᱫᱴᱮᱱ ᱵᱤᱨ ᱨᱮ ᱯᱷᱩᱪᱤ ᱪᱮᱬᱮ ᱦᱚᱯᱚᱱ ᱞᱮᱱᱟᱭ᱾ ᱟᱫᱚ ᱛᱚᱠᱷᱚᱱ ᱢᱤᱫᱴᱤᱡ ᱦᱟᱹᱛᱤ ᱫᱟᱜ ᱧᱩ ᱠᱟᱛᱮ ᱦᱤᱡᱩᱜ ᱠᱟᱱ ᱛᱟᱦᱮᱸᱜ᱾ ᱟᱫᱚ ᱩᱱᱤ ᱯᱷᱩᱪᱤ ᱪᱮᱬᱮ ᱨᱮᱱ ᱦᱚᱯᱚᱱ ᱫᱚᱭ ᱞᱮᱵᱮᱫ ᱜᱚᱡ ᱠᱮᱫᱮᱭᱟᱭ᱾ ᱟᱫᱚ ᱯᱷᱩᱪᱤ ᱪᱮᱬᱮ ᱫᱚᱭ ᱦᱮᱡ ᱠᱟᱛᱮ ᱧᱮᱞᱮ ᱠᱟᱱᱟ ᱟᱡ ᱨᱮᱱ ᱦᱚᱯᱚᱱ ᱫᱚ ᱜᱚᱡ ᱟᱠᱟᱱᱟᱭ᱾ ᱟᱫᱚ ᱛᱚᱠᱷᱚᱱ ᱫᱚ ᱠᱚᱠᱚᱨ ᱢᱟᱹᱡᱷᱤ ᱴᱷᱮᱱ ᱮ ᱥᱮᱱ ᱱᱟᱭ᱾ ᱥᱮᱱ ᱠᱟᱛᱮ ᱢᱮᱛᱟᱭ ᱠᱟᱱᱟ, "ᱠᱚᱠᱚᱨ ᱯᱮᱪᱟ ᱢᱟᱹᱡᱷᱤ, ᱩᱱᱤ ᱦᱟᱹᱛᱤ ᱫᱚ ᱥᱟᱥᱛᱤ ᱮᱢᱟᱭ ᱦᱩᱭᱩᱜᱼᱟ, ᱤᱧ ᱨᱮᱱ ᱦᱚᱯᱚᱱᱮ ᱞᱮᱵᱮᱫ ᱜᱚᱡ ᱟᱠᱟᱫᱮᱭᱟ᱾" ᱟᱫᱚ ᱢᱤᱫᱴᱤᱡ ᱨᱚ ᱟᱨ ᱠᱟᱴ ᱴᱷᱚᱠᱨᱟ ᱟᱨ ᱢᱤᱫᱴᱤᱱ ᱨᱚᱴᱮ, ᱩᱱᱠᱩ ᱦᱮᱡ ᱠᱟᱛᱮ ᱠᱚ ᱞᱟᱹᱭ ᱮᱫᱟ ᱡᱮ, "ᱟᱞᱮ ᱞᱮ ᱛᱟᱦᱮᱸ ᱦᱟᱛᱟᱲᱮᱭᱟ ᱛᱮᱦᱮᱧ ᱫᱚ᱾" ᱟᱫᱚ ᱡᱚᱠᱷᱚᱱ ᱦᱟᱹᱛᱤ ᱦᱮᱡ ᱟᱠᱟᱱᱟᱭ ᱫᱟᱜ ᱧᱩ, ᱟᱫᱚ ᱨᱚ ᱫᱚᱭ ᱞᱟᱹᱭ ᱮᱫᱟ ᱡᱮ, "ᱤᱧ ᱫᱚ ᱢᱮᱫ ᱨᱤᱧ ᱰᱷᱮᱬᱮ ᱰᱷᱮᱬᱮᱭᱮᱭᱟ᱾" ᱟᱨ ᱠᱟᱴ ᱴᱷᱚᱠᱨᱟ ᱫᱚᱭ ᱞᱟᱹᱭ ᱮᱫᱟ ᱡᱮ, "ᱤᱧ ᱫᱚ ᱢᱮᱫ ᱤᱧ ᱴᱷᱚᱠᱨᱟ ᱩᱰᱩᱠ ᱛᱟᱭᱟ᱾" ᱟᱨ ᱨᱚᱴᱮ ᱫᱚᱭ ᱞᱟᱹᱭ ᱮᱫᱟ ᱡᱮ, "ᱤᱧ ᱞᱚᱥᱚᱫ ᱨᱤᱧ ᱥᱟᱢᱵᱟᱣᱮᱭᱟ᱾" ᱟᱫᱚ ᱡᱚᱠᱷᱚᱱ ᱜᱮ ᱨᱚ ᱫᱚ ᱰᱷᱮᱬᱮ ᱰᱷᱮᱬᱮ ᱠᱟᱱᱟ, ᱠᱟᱴ ᱴᱷᱚᱠᱨᱟ ᱫᱚ ᱦᱮᱡ ᱠᱟᱛᱮ ᱢᱮᱫ ᱴᱷᱚᱠᱨᱟ ᱩᱰᱩᱠ ᱠᱮᱫ ᱛᱟᱭᱟ᱾ ᱟᱨ ᱨᱚᱴᱮ ᱫᱚ ᱚᱱᱛᱮ ᱨᱮ ᱤᱭᱟᱹᱭᱮᱫᱟ, ᱨᱟᱜ ᱫᱟᱭ᱾ ᱟᱫᱚ ᱚᱱᱟ ᱛᱮ ᱢᱚᱱᱮᱭᱮᱫᱟ ᱡᱮ ᱦᱟᱹᱛᱤ ᱫᱚ ᱚᱱᱛᱮ ᱜᱮ ᱫᱟᱜ ᱠᱟᱱᱟ᱾ ᱡᱚᱠᱷᱚᱱᱮ ᱵᱚᱞᱚᱭᱮᱱᱟ, ᱮᱠᱫᱚᱢ ᱞᱚᱥᱚᱫ ᱨᱮᱜᱮ ᱟᱹᱰᱤ ᱩᱛᱟᱹᱨ ᱜᱟᱹᱫᱷᱭᱟᱹᱣ ᱮᱱᱟᱭ᱾ ᱟᱫᱚ ᱛᱚᱠᱷᱚᱱ ᱜᱮ ᱨᱚᱴᱮ ᱫᱚ ᱥᱚᱠᱛᱚᱭ ᱛᱷᱟᱹᱭᱟᱹᱭ ᱠᱟᱱᱟ᱾ ᱤᱱᱠᱟᱹ ᱠᱟᱛᱮ ᱩᱱᱤ ᱫᱚ ᱥᱟᱥᱛᱤ ᱧᱟᱢ ᱠᱮᱫᱟᱭ᱾ ᱱᱚᱝᱠᱟ ᱠᱟᱛᱮ ᱥᱟᱥᱛᱤ ᱠᱚ ᱮᱢᱟ ᱫᱮᱭᱟ, ᱛᱟᱭ ᱛᱚ? ᱟᱹᱰᱤ ᱢᱚᱡᱽ ᱠᱟᱹᱦᱱᱤ ᱞᱟᱹᱭ ᱠᱮᱫᱟᱭ, ᱦᱳᱭ ᱥᱮ? ᱦᱳᱭ᱾ ᱱᱤᱭᱟᱹ ᱯᱚᱨᱮ ᱵᱟᱹᱵᱩ, ᱪᱮᱫ ᱛᱟᱢ ᱧᱩᱛᱩᱢ? ᱪᱤᱨᱜᱟᱹᱞ ᱢᱩᱨᱢᱩ᱾ ᱪᱤᱨᱜᱟᱹᱞ ᱢᱩᱨᱢᱩ, ᱪᱮᱫ ᱨᱮᱢ ᱯᱟᱲᱦᱟᱜᱼᱟ? 7᱾ 7 ᱨᱮᱢ ᱯᱟᱲᱦᱟᱜᱼᱟ᱾ ᱛᱤᱦᱤᱧ ᱫᱚ ᱪᱮᱫ ᱥᱟᱯᱲᱟᱣ ᱠᱟᱛᱮᱢ ᱦᱮᱡ ᱠᱟᱱᱟ? ᱚᱱᱚᱬᱦᱮ᱾ ᱚᱱᱚᱬᱦᱮ? ᱢᱟ ᱞᱟᱹᱭ ᱢᱮᱥᱮ᱾ ᱵᱩᱨᱩ ᱥᱮᱸᱜᱮᱞ᱾ ᱚᱞ ᱟᱠᱟᱫᱟ ᱱᱤᱨᱩᱯᱚᱢᱟ ᱢᱩᱨᱢᱩ᱾ ᱦᱟᱱᱮ ᱵᱩᱰᱤ ᱜᱚ, ᱦᱟᱱᱮ ᱵᱩᱰᱤ ᱜᱚ, ᱥᱮᱸᱜᱮᱞ ᱡᱩᱞᱩᱜ ᱠᱟᱱ᱾ ᱵᱩᱨᱩ ᱵᱩᱨᱩ ᱛᱮ ᱵᱩᱰᱤ ᱜᱚ, ᱮᱸᱜᱟ ᱠᱤᱫᱤᱧ ᱴᱩᱰᱟᱹᱝ ᱠᱟᱱ᱾ ᱵᱟᱨ ᱵᱟᱨᱟᱜ ᱠᱟᱱ ᱥᱮᱸᱜᱮᱞ ᱵᱩᱰᱤ ᱜᱚ, ᱮᱴᱮᱫ ᱫᱚᱞᱢᱟ ᱨᱮ᱾ ᱫᱩᱸᱜᱩᱨ ᱫᱩᱸᱜᱩᱨ ᱦᱩᱫᱽᱜᱟᱹ ᱨᱟᱠᱟᱵ ᱴᱚᱝᱠᱟ ᱨᱟᱭᱠᱟ ᱨᱮ᱾ ᱨᱤᱴᱟᱹᱝ ᱯᱟᱴ ᱠᱩᱞ ᱢᱟᱢᱟ ᱵᱟᱱᱟ ᱛᱷᱤᱭᱟᱹ ᱛᱷᱟᱯᱮ᱾ ᱡᱷᱟᱨᱠᱟᱣᱮᱱ ᱛᱟᱹᱨᱩᱵ ᱵᱩᱰᱤ ᱜᱚ ᱨᱤᱭᱟᱹᱫ ᱡᱷᱟᱯᱮ ᱡᱷᱟᱯᱮ᱾ ᱥᱮᱸᱜᱮᱞ ᱠᱷᱟᱱ ᱵᱩᱨᱩ ᱦᱟᱹᱛᱤ ᱦᱩᱛᱢᱟᱹ ᱨᱩᱣᱟᱹᱲᱟ᱾ ᱦᱟᱹᱲᱩ ᱜᱟᱹᱲᱤ ᱦᱚᱸ ᱵᱩᱰᱤ ᱜᱚ ᱫᱟᱹᱲ ᱯᱚᱭᱚᱲᱟ᱾ ᱦᱟᱹᱲᱩ ᱜᱟᱹᱲᱤ ᱦᱚᱸ ᱵᱩᱰᱤ ᱜᱚ ᱫᱟᱹᱲ ᱯᱚᱭᱚᱲᱟ᱾ ᱵᱟᱦ, ᱟᱹᱰᱤ ᱢᱚᱡᱽ ᱢᱤᱫᱴᱮᱱ ᱚᱱᱚᱬᱦᱮ ᱞᱟᱹᱭ ᱠᱮᱫᱟᱭ, ᱦᱳᱭ ᱥᱮ? ᱦᱳᱭ᱾ ᱦᱮᱸ, ᱵᱟᱹᱵᱩ ᱪᱤᱨᱜᱟᱹᱞ ᱢᱩᱨᱢᱩ ᱚᱱᱚᱬᱦᱮ ᱞᱟᱹᱭ ᱠᱮᱫᱟᱭ᱾ ᱱᱤᱭᱟᱹ ᱯᱚᱨᱮ ᱚᱠᱚᱭ ᱪᱮᱫ ᱮ ᱞᱟᱹᱭᱟ? ᱢᱟᱹᱭ, ᱪᱮᱫ ᱛᱟᱢ ᱧᱩᱛᱩᱢ? ᱵᱟᱥᱚᱱᱛᱤ ᱢᱟᱱᱰᱤ᱾ ᱵᱟᱥᱚᱱᱛᱤ ᱢᱟᱱᱰᱤ, ᱚᱠᱟ ᱠᱞᱟᱥ ᱨᱮᱢ ᱯᱟᱲᱦᱟᱜᱼᱟ? 3᱾ 3 ᱨᱮᱢ ᱯᱟᱲᱦᱟᱜᱼᱟ? ᱛᱤᱦᱤᱧ ᱫᱚ ᱪᱮᱫ ᱥᱟᱯᱲᱟᱣ ᱠᱟᱛᱮᱢ ᱦᱮᱡ ᱠᱟᱱᱟ? ᱠᱩᱫᱩᱢ᱾ ᱠᱩᱫᱩᱢ? ᱟᱪᱪᱷᱟ, ᱢᱟ ᱞᱟᱹᱭ ᱢᱮᱥᱮ ᱠᱩᱫᱩᱢ᱾ ᱠᱩᱫᱩᱢ ᱨᱮ ᱠᱩᱲᱤᱫ ᱠᱩᱲᱤᱫ ᱢᱤᱫᱴᱤᱡ ᱨᱟᱹᱯᱩᱫ ᱚᱲᱟᱜ ᱨᱮ ᱠᱚᱸᱜ ᱛᱩᱯᱩᱜ ᱠᱟᱱᱟ ᱠᱚ᱾ ᱪᱮᱫ? ᱢᱤᱫᱴᱮᱱ ᱨᱟᱹᱯᱩᱫ ᱚᱲᱟᱜ ᱨᱮ ᱠᱚᱸᱜ ᱠᱚ ᱛᱩᱯᱩᱫ ᱠᱟᱱᱟ᱾ ᱚᱠᱚᱭᱮ ᱞᱟᱹᱭᱟ? ᱢᱟᱹᱭ, ᱪᱮᱫ ᱛᱟᱢ ᱧᱩᱛᱩᱢ? ᱢᱤᱨᱩᱢᱟᱞᱟ ᱢᱩᱨᱢᱩ᱾ ᱢᱤᱨᱩᱢᱟᱞᱟ ᱢᱩᱨᱢᱩ, ᱛᱟᱭ ᱛᱚ? ᱦᱳᱭ᱾ ᱢᱟ ᱞᱟᱹᱭ ᱢᱮᱥᱮ᱾ ᱠᱷᱟᱹᱡᱟᱹᱲᱤ᱾ ᱠᱷᱟᱹᱡᱟᱹᱲᱤ᱾ ᱴᱷᱤᱠᱮ ᱞᱟᱹᱭ ᱠᱟᱫᱟ? ᱦᱳᱭ᱾ ᱟᱪᱪᱷᱟ, ᱟᱨᱚ ᱠᱩᱫᱩᱢ ᱵᱟᱲᱟᱭᱟᱢ? ᱦᱳᱭ᱾ ᱢᱟ ᱞᱟᱹᱭ ᱢᱮ᱾ ᱠᱩᱫᱩᱢ ᱨᱮ ᱠᱩᱲᱤᱫ ᱠᱩᱲᱤᱫ ᱦᱟᱱᱮ ᱪᱟᱞᱟᱣᱱᱟ, ᱱᱚᱜᱼᱚᱭ ᱦᱮᱡ ᱮᱱᱟ᱾ ᱦᱟᱱᱮ ᱪᱟᱞᱟᱣᱮᱱ, ᱱᱚᱜᱼᱚᱭ ᱦᱮᱡ ᱮᱱ᱾ ᱚᱠᱚᱭ ᱞᱟᱹᱭᱟ? ᱢᱟᱹᱭ, ᱪᱮᱫ ᱛᱟᱢ ᱧᱩᱛᱩᱢ? ᱥᱟᱨᱤᱞᱟ ᱢᱩᱨᱢᱩ᱾ ᱥᱟᱨᱤᱞᱟ ᱢᱩᱨᱢᱩ, ᱱᱚᱣᱟ ᱨᱮᱱᱟᱜ ᱛᱮᱞᱟᱢ ᱵᱟᱰᱟᱭᱟ? ᱦᱳᱭ᱾ ᱢᱟ ᱞᱟᱹᱭ ᱢᱮᱥᱮ᱾ ᱢᱮᱫ᱾ ᱢᱮᱫ, ᱴᱷᱤᱠᱮ ᱞᱟᱹᱭ ᱠᱟᱫᱟ? ᱦᱳᱭ᱾ ᱟᱨᱚᱢ ᱵᱟᱰᱟᱭᱟ ᱠᱩᱫᱩᱢ? ᱵᱟᱝ᱾ ᱵᱟᱢ ᱵᱟᱰᱟᱭᱟ? ᱤᱧ ᱢᱤᱫᱴᱮᱡ ᱠᱩᱫᱩᱢᱤᱧ ᱞᱟᱹᱭᱟ᱾ ᱟᱢᱮᱢ ᱞᱟᱹᱭᱟ? ᱪᱮᱫ ᱛᱟᱢ ᱧᱩᱛᱩᱢ ᱵᱟᱹᱵᱩ? ᱵᱟᱯᱤ ᱢᱩᱨᱢᱩ᱾ ᱵᱟᱯᱤ ᱢᱩᱨᱢᱩ᱾ ᱟᱹᱰᱤ ᱦᱚᱯᱚᱱ ᱦᱚᱯᱚᱱ ᱵᱟᱹᱵᱩ ᱜᱤᱫᱽᱨᱟᱹ, ᱵᱟᱯᱤ ᱢᱩᱨᱢᱩ ᱛᱟᱭ ᱧᱩᱛᱩᱢ᱾ ᱚᱠᱟ ᱠᱞᱟᱥ ᱨᱮᱢ ᱯᱟᱲᱦᱟᱜᱼᱟ? KG 2᱾ KG 2 ᱨᱮᱢ ᱯᱟᱲᱦᱟᱜᱼᱟ᱾ ᱟᱢ ᱦᱚᱸ ᱠᱩᱫᱩᱢᱮᱢ ᱞᱟᱹᱭᱟ, ᱛᱟᱭ ᱛᱚ? ᱟᱪᱪᱷᱟ, ᱢᱟ ᱞᱟᱹᱭ ᱢᱮᱥᱮ᱾ ᱠᱩᱫᱩᱢ ᱨᱮ ᱠᱩᱞᱤᱫ ᱠᱩᱞᱤᱫ ᱦᱚᱴᱚᱜ ᱛᱚᱯᱟᱜ ᱠᱟᱛᱮ ᱫᱟᱜ ᱮ ᱧᱩᱭᱟᱭ᱾ ᱢᱟ ᱞᱟᱹᱭ ᱠᱟᱹᱛᱤᱧ ᱯᱮ᱾ ᱦᱚᱴᱚᱜ ᱛᱚᱯᱟᱜ ᱠᱟᱛᱮ ᱫᱟᱜ ᱮ ᱧᱩᱭᱟ᱾ ᱢᱟ, ᱚᱠᱚᱭᱮ ᱵᱟᱲᱟᱭᱟ ᱱᱚᱣᱟ ᱨᱮᱱᱟᱜ ᱛᱮᱞᱟ? ᱛᱤ ᱛᱩᱞ ᱯᱮ, ᱚᱠᱚᱭᱮ ᱞᱟᱹᱭᱟ? ᱚ, ᱢᱟᱹᱭ ᱛᱤ ᱛᱩᱞ ᱠᱟᱫᱟᱭ ᱚᱱᱟ ᱫᱷᱟᱨᱮ᱾ ᱪᱮᱫ ᱛᱟᱢ ᱧᱩᱛᱩᱢ? ᱢᱤᱨᱩᱢᱟᱞᱟ ᱢᱩᱨᱢᱩ᱾ ᱢᱤᱨᱩᱢᱟᱞᱟ ᱢᱩᱨᱢᱩ, ᱟᱨᱚ ᱢᱤᱫ ᱫᱷᱟᱣ ᱢᱤᱨᱩᱢᱟᱞᱟ ᱢᱩᱨᱢᱩ ᱛᱤ ᱛᱩᱞ ᱠᱟᱫᱟᱭ, ᱞᱟᱹᱭᱟᱭ ᱚᱱᱟ ᱨᱮᱱᱟᱜ ᱛᱮᱞᱟ᱾ ᱢᱟ ᱞᱟᱹᱭ ᱢᱮᱥᱮ᱾ ᱰᱤᱵᱟᱹ᱾ ᱰᱤᱵᱟᱹ, ᱴᱷᱤᱠᱮ ᱞᱟᱹᱭ ᱠᱟᱫᱟ ᱵᱟᱹᱵᱩ? ᱵᱟᱹᱵᱩ ᱞᱟᱹᱭᱫᱟᱭ, ᱴᱷᱤᱠᱮ ᱞᱟᱹᱭ ᱠᱟᱫᱟ᱾ ᱟᱨᱚᱢ ᱵᱟᱰᱟᱭᱟ ᱠᱩᱫᱩᱢ? ᱠᱩᱫᱩᱢ ᱨᱮ ᱠᱩᱞᱤᱫ ᱠᱩᱞᱤᱫ ᱜᱟᱰᱟ ᱫᱷᱟᱨᱮ ᱫᱷᱟᱨᱮ ᱛᱮ ᱵᱚᱱᱫᱩᱠ ᱴᱮᱸᱰᱟᱨ᱾ ᱜᱟᱰᱟ ᱫᱷᱟᱨᱮ ᱫᱷᱟᱨᱮ ᱛᱮ ᱵᱚᱱᱫᱩᱠ ᱴᱮᱸᱰᱟᱨ᱾ ᱚᱠᱚᱭᱮ ᱞᱟᱹᱭᱟ? ᱢᱟᱹᱭ, ᱪᱮᱫ ᱛᱟᱢ ᱧᱩᱛᱩᱢ? ᱥᱟᱨᱤᱞᱟ ᱢᱩᱨᱢᱩ᱾ ᱥᱟᱨᱤᱞᱟ ᱢᱩᱨᱢᱩ᱾ ᱱᱚᱣᱟ ᱨᱮᱱᱟᱜ ᱛᱮᱞᱟᱢ ᱵᱟᱰᱟᱭᱟ? ᱦᱳᱭ᱾ ᱞᱟᱹᱭ ᱢᱮ᱾ ᱤᱪᱟᱹᱜ ᱦᱟᱹᱠᱩ᱾ ᱤᱪᱟᱹᱜ ᱦᱟᱹᱠᱩ᱾ ᱴᱷᱤᱠᱮ ᱞᱟᱹᱭ ᱠᱟᱫᱟ? ᱡᱚᱛᱚ ᱦᱚᱲ ᱞᱟᱹᱭ ᱯᱮ᱾ ᱦᱳᱭ᱾ ᱱᱤᱭᱟᱹ ᱯᱚᱨᱮ ᱢᱟᱹᱭ, ᱪᱮᱫ ᱛᱟᱢ ᱧᱩᱛᱩᱢ? ᱢᱟᱞᱚᱛᱤ ᱢᱩᱨᱢᱩ᱾ ᱢᱟᱞᱚᱛᱤ ᱢᱩᱨᱢᱩ᱾ ᱟᱢ ᱫᱚ ᱚᱠᱟ ᱠᱞᱟᱥ ᱨᱮᱢ ᱯᱟᱲᱦᱟᱜᱼᱟ? 9 ᱨᱮ᱾ 9 ᱨᱮᱢ ᱯᱟᱲᱦᱟᱜᱼᱟ? ᱟᱢ ᱫᱚ ᱛᱤᱦᱤᱧ ᱪᱮᱫ ᱥᱟᱯᱲᱟᱣ ᱠᱟᱛᱮᱢ ᱦᱮᱡ ᱠᱟᱱᱟ? ᱥᱮᱨᱮᱧ᱾ ᱥᱮᱨᱮᱧ? ᱪᱮᱫ ᱥᱮᱨᱮᱧ? ᱯᱟᱛᱟ ᱥᱮᱨᱮᱧ᱾ ᱯᱟᱛᱟ ᱥᱮᱨᱮᱧ ᱵᱚᱱ ᱟᱸᱡᱚᱢᱟ ᱛᱚ ᱡᱚᱛᱚ ᱦᱚᱲ? ᱦᱳᱭ᱾ ᱟᱪᱪᱷᱟ, ᱢᱟ ᱥᱮᱨᱮᱧ ᱢᱮ᱾ ᱠᱩᱞᱦᱤ ᱢᱩᱪᱟᱹᱫ ᱫᱷᱤᱨᱤ ᱰᱟᱹᱰᱤ, ᱫᱤᱱ ᱜᱤᱧ ᱢᱮᱛᱟᱢᱟ ᱜᱷᱟᱴ ᱫᱚ ᱛᱚᱞ ᱢᱮ᱾ ᱫᱤᱱ ᱜᱤᱧ ᱢᱮᱛᱟᱢᱟ ᱜᱷᱟᱴ ᱫᱚ ᱛᱚᱞ ᱢᱮ, ᱫᱤᱱ ᱜᱤᱧ ᱞᱮᱸᱡᱮᱫᱚ᱾ ᱫᱤᱱ ᱜᱤᱧ ᱢᱮᱛᱟᱢᱟ ᱜᱷᱟᱴ ᱫᱚ ᱛᱚᱞ ᱢᱮ, ᱫᱤᱱ ᱜᱤᱧ ᱞᱮᱸᱡᱮᱫᱚ᱾ ᱠᱤᱨᱤᱧᱟᱹᱧ ᱢᱮ ᱠᱟᱸᱥᱟ ᱴᱷᱤᱞᱤ, ᱠᱤᱨᱤᱧᱟᱹᱧ ᱢᱮ ᱯᱤᱛᱚᱞ ᱵᱟᱹᱞᱛᱤ᱾ ᱦᱟᱯᱛᱟ ᱯᱤᱪᱷᱩ ᱦᱟᱥᱟ ᱴᱷᱤᱞᱤ ᱫᱤᱱ ᱜᱤᱧ ᱨᱟᱹᱯᱩᱫᱟ᱾ ᱦᱟᱯᱛᱟ ᱯᱤᱪᱷᱩ ᱦᱟᱥᱟ ᱴᱷᱤᱞᱤ ᱫᱤᱱ ᱜᱤᱧ ᱨᱟᱹᱯᱩᱫᱟ᱾ ᱟᱹᱰᱤ ᱢᱚᱡᱽ ᱢᱤᱫᱴᱮᱱ ᱯᱟᱛᱟ ᱥᱮᱨᱮᱧ ᱮ ᱟᱸᱡᱚᱢᱟᱫ ᱵᱚᱱᱟ ᱢᱟᱹᱭ ᱢᱟᱞᱚᱛᱤ ᱢᱩᱨᱢᱩ, ᱛᱟᱭ ᱛᱚ? ᱦᱳᱭ᱾ ᱱᱤᱭᱟᱹ ᱯᱚᱨᱮ ᱢᱟᱹᱭ, ᱪᱮᱫ ᱛᱟᱢ ᱧᱩᱛᱩᱢ? ᱵᱤᱨᱵᱟᱦᱟ ᱢᱟᱱᱰᱤ᱾ ᱚᱠᱟ ᱠᱞᱟᱥ ᱨᱮᱢ ᱯᱟᱲᱦᱟᱜᱼᱟ? 6 ᱨᱮ᱾ 6 ᱨᱮᱢ ᱯᱟᱲᱦᱟᱜᱼᱟ? ᱛᱤᱦᱤᱧ ᱪᱮᱫ ᱥᱟᱯᱲᱟᱣ ᱠᱟᱛᱮᱢ ᱦᱮᱡ ᱠᱟᱱᱟ? ᱚᱱᱚᱬᱦᱮ᱾ ᱚᱱᱚᱬᱦᱮ? ᱟᱪᱪᱷᱟ, ᱚᱱᱚᱬᱦᱮ ᱵᱚᱱ ᱟᱸᱡᱚᱢᱟ ᱛᱚ ᱡᱚᱛᱚ ᱦᱚᱲ? ᱦᱳᱭ᱾ ᱴᱷᱤᱠ ᱜᱮᱭᱟ, ᱢᱟ ᱞᱟᱹᱭ ᱛᱟᱢ᱾ ᱯᱚᱠᱚᱜ ᱨᱚᱴᱮ, ᱚᱞ ᱠᱟᱫᱟᱭ ᱱᱤᱨᱩᱯᱚᱢᱟ ᱢᱩᱨᱢᱩ᱾ ᱯᱚᱠᱚᱜ ᱨᱚᱴᱮ, ᱯᱚᱠᱚᱜ ᱨᱚᱴᱮ, ᱚᱠᱟᱢ ᱪᱟᱞᱟᱜ ᱦᱟᱹᱠᱩ ᱯᱟᱹᱠᱩ? ᱛᱷᱟᱯᱟᱠ ᱛᱷᱩᱯᱩᱠ, ᱛᱷᱟᱯᱟᱠ ᱛᱷᱩᱯᱩᱠ, ᱞᱮᱸᱰᱮᱫ ᱡᱚᱢ ᱛᱮᱢ ᱛᱷᱚᱠᱚ ᱵᱚᱠᱚ᱾ ᱛᱤᱸᱜᱩᱱ ᱢᱮᱥᱮ ᱦᱟᱯᱮ ᱦᱟᱯᱮ, ᱚᱠᱟᱢ ᱫᱟᱹᱲᱟ ᱛᱷᱤᱭᱟᱹ ᱛᱷᱟᱯᱮ? ᱡᱤᱣᱤ ᱡᱟᱞᱟ ᱞᱤᱠᱚ ᱞᱚᱠᱚ, ᱵᱤᱧ ᱵᱚᱛᱚᱨ ᱡᱷᱤᱠᱚ ᱡᱷᱚᱠᱚ᱾ ᱵᱤᱧ ᱡᱚᱡᱚᱢ ᱢᱟᱨᱟᱜ ᱢᱮᱱᱟᱭ, ᱢᱟᱨᱟᱜ ᱡᱚᱡᱚᱢ ᱛᱟᱹᱨᱩᱵ, ᱛᱟᱹᱨᱩᱵ ᱜᱚᱜᱚᱡ ᱢᱟᱹᱱᱢᱤ ᱢᱮᱱᱟᱭ, ᱫᱚᱱ ᱢᱮ ᱪᱟᱹᱲᱩᱵ ᱪᱟᱹᱲᱩᱵ᱾ ᱫᱚᱱ ᱢᱮ ᱪᱟᱹᱲᱩᱵ ᱪᱟᱹᱲᱩᱵ᱾ ᱟᱹᱰᱤ ᱢᱚᱡᱽ ᱢᱤᱫᱴᱮᱱ ᱚᱱᱚᱬᱦᱮ ᱞᱟᱹᱭᱟᱫ ᱵᱚᱱᱟᱭ, ᱦᱳᱭ ᱥᱮ? ᱦᱳᱭ᱾ ᱡᱚᱛᱚ ᱵᱚᱱ ᱞᱟᱹᱭ ᱯᱩᱨᱟᱹᱣ ᱠᱮᱫᱟ ᱛᱚ? ᱦᱳᱭ᱾ ᱟᱪᱪᱷᱟ, ᱢᱩᱪᱟᱹᱫ ᱨᱮ ᱟᱨ ᱢᱤᱫ ᱫᱷᱟᱣ ᱢᱤᱫ ᱢᱤᱫ ᱛᱮ ᱡᱚᱛᱚ ᱦᱚᱲᱟᱜ ᱧᱩᱛᱩᱢ ᱵᱚᱱ ᱞᱟᱹᱭᱟ, ᱦᱳᱭ ᱥᱮ? ᱦᱳᱭ᱾ ᱢᱟᱹᱭ, ᱪᱮᱫ ᱛᱟᱢ ᱧᱩᱛᱩᱢ? ᱢᱟᱞᱚᱛᱤ ᱢᱩᱨᱢᱩ᱾ ᱤᱧᱟᱹᱜ ᱧᱩᱛᱩᱢ ᱫᱚ ᱵᱤᱨᱵᱟᱦᱟ ᱢᱟᱱᱰᱤ᱾ ᱤᱧᱟᱹᱜ ᱧᱩᱛᱩᱢ ᱯᱨᱚᱛᱷᱟ ᱥᱚᱨᱮᱱ᱾ ᱤᱧᱟᱹᱜ ᱧᱩᱛᱩᱢ ᱨᱚᱡᱤᱛ ᱦᱟᱸᱥᱫᱟ᱾ ᱤᱧᱟᱹᱜ ᱧᱩᱛᱩᱢ ᱫᱚ ᱚᱨᱠᱚᱱᱫᱮᱵ ᱦᱟᱸᱥᱫᱟ᱾ ᱤᱧᱟᱹᱜ ᱧᱩᱛᱩᱢ ᱡᱷᱚᱨᱱᱟ ᱥᱚᱨᱮᱱ᱾ ᱵᱚᱨᱥᱟ ᱢᱟᱱᱰᱤ᱾ ᱠᱩᱱᱟᱢᱤ ᱢᱩᱨᱢᱩ᱾ ᱥᱟᱨᱤᱞᱟ ᱢᱩᱨᱢᱩ᱾ ᱤᱧᱟᱹᱜ ᱧᱩᱛᱩᱢ ᱫᱚ ᱪᱤᱨᱜᱟᱹᱞ ᱢᱩᱨᱢᱩ᱾ ᱤᱧᱟᱹᱜ ᱧᱩᱛᱩᱢ ᱫᱚ ᱵᱷᱟᱭᱨᱳ ᱢᱩᱨᱢᱩ᱾ ᱵᱟᱯᱤ ᱢᱩᱨᱢᱩ᱾ ᱵᱟᱥᱚᱱᱛᱤ ᱢᱟᱱᱰᱤ᱾ ᱚᱱᱱᱤ ᱠᱤᱥᱠᱩ᱾ ᱢᱤᱨᱩᱢᱟᱞᱟ ᱢᱩᱨᱢᱩ᱾ ᱟᱨ ᱥᱟᱶᱛᱮ ᱤᱧ ᱦᱚᱧ ᱛᱟᱦᱮᱸ ᱠᱟᱱᱟ ᱡᱤᱸᱫᱽᱞᱟᱹᱭ ᱨᱟᱯᱟᱡᱽ ᱠᱤᱥᱠᱩ᱾ ᱱᱩᱠᱩ ᱠᱚᱥᱟᱠᱮᱸᱫ ᱨᱟᱦᱞᱟ ᱨᱤᱢᱤᱞ ᱜᱟᱶᱛᱟ ᱨᱮ ᱢᱟᱹᱭ ᱵᱟᱹᱵᱩ ᱛᱟᱠᱚ ᱛᱤᱦᱤᱧ ᱢᱤᱨᱩ ᱟᱲᱟᱝ ᱟᱠᱷᱲᱟ ᱨᱮ ᱥᱮᱞᱮᱫ ᱠᱚ ᱛᱟᱦᱮᱸ ᱠᱟᱱᱟ᱾ ᱟᱠᱚᱣᱟᱜ ᱥᱮᱨᱮᱧ, ᱠᱩᱫᱩᱢ, ᱠᱟᱹᱦᱱᱤ, ᱚᱱᱚᱬᱦᱮ ᱠᱚᱠᱚ ᱞᱟᱹᱭ ᱟᱸᱡᱚᱢᱟᱫ ᱵᱚᱱᱟ᱾ ᱟᱹᱰᱤ ᱱᱟᱯᱟᱭ᱾ ᱛᱤᱦᱤᱧ ᱫᱚ ᱛᱟᱦᱚᱞᱮ ᱠᱷᱟᱱ ᱱᱤᱱᱟᱹᱜ ᱜᱮ᱾ ᱢᱟᱹᱭ ᱵᱟᱹᱵᱩ ᱛᱟᱠᱚ ᱥᱟᱱᱟᱢ ᱠᱚ ᱱᱟᱯᱟᱭ ᱛᱟᱦᱮᱱ ᱯᱮ, ᱦᱳᱭ ᱥᱮ? ᱦᱳᱭ᱾ ᱟᱨ ᱭᱩ ᱵᱟᱵᱟᱣᱟᱜ ᱠᱟᱛᱷᱟ ᱫᱚ ᱟᱸᱡᱚᱢ ᱯᱮ, ᱦᱳᱭ? ᱦᱳᱭ᱾ ᱴᱷᱤᱠ ᱜᱮᱭᱟ, ᱛᱤᱦᱤᱧ ᱫᱚ ᱛᱟᱦᱚᱞᱮ ᱱᱤᱱᱟᱹᱜ ᱜᱮ᱾ ᱟᱨᱦᱚᱸ ᱵᱚᱱ ᱧᱟᱯᱟᱢᱟ ᱫᱚᱥᱟᱨ ᱢᱤᱫ ᱢᱤᱨᱩ ᱟᱲᱟᱝ ᱟᱠᱷᱲᱟ ᱨᱮ, ᱦᱳᱭ ᱥᱮ? ᱦᱳᱭ᱾ ᱢᱟ ᱛᱚᱵᱮ᱾ ᱟᱸᱡᱚᱢ ᱠᱮᱫ ᱛᱟᱵᱚᱱᱟᱯᱮ ᱵᱟᱸᱠᱩᱲᱟ ᱡᱮᱞᱟ ᱠᱚᱥᱟᱠᱮᱱᱫ ᱟᱛᱳ ᱨᱟᱦᱞᱟ ᱨᱤᱢᱤᱞ ᱜᱟᱶᱛᱟ ᱴᱷᱮᱱ ᱠᱷᱚᱱ ᱛᱩᱢᱟᱹᱞ ᱟᱹᱜᱩ ᱟᱠᱟᱱ ᱟᱠᱷᱲᱟ ᱢᱤᱨᱩ ᱟᱲᱟᱝ᱾ ᱛᱩᱢᱟᱹᱞ ᱟᱹᱜᱩ ᱨᱮᱫᱚ ᱛᱟᱦᱮᱸ ᱠᱟᱱᱟᱭ ᱡᱤᱸᱫᱽᱞᱟᱹᱭ ᱨᱟᱯᱟᱡᱽ ᱠᱤᱥᱠᱩ᱾ ᱢᱩᱪᱟᱹᱫ ᱨᱮᱫᱚ ᱟᱸᱡᱚᱢ ᱛᱟᱵᱚᱱ ᱯᱮ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ᱾ ᱠᱩᱰᱟᱹᱢ ᱠᱚᱪᱟ ᱵᱟᱦᱟᱧ ᱥᱤᱥᱤᱨ ᱠᱟᱱ ᱨᱮ, ᱢᱮᱫ ᱢᱮᱫ ᱞᱟᱝ ᱧᱮᱯᱮᱞ ᱨᱚᱯᱚᱲᱮᱱᱟ ᱨᱮ, ᱚᱱᱟ ᱫᱚᱨᱮ ᱪᱤᱠᱟᱹ ᱦᱤᱲᱤᱧᱟ, ᱚᱱᱟ ᱫᱚᱨᱮ ᱪᱤᱠᱟᱹ ᱦᱤᱲᱤᱧᱟ᱾ ᱡᱚᱭᱚᱱᱛᱤ ᱢᱩᱨᱢᱩ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱡᱚᱭᱚᱱᱛᱤ ᱢᱩᱨᱢᱩ ᱟᱨ ᱪᱷᱟᱭᱟᱨᱟᱱᱤ ᱢᱟᱱᱰᱤ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ᱾